ᱫᱚ ᱯᱤᱭᱳᱨ ᱜᱳᱞᱰ ᱨᱮᱭᱟᱜ ᱯᱩᱨᱟᱹ ᱫᱚᱛᱚ ᱯᱮᱱᱴ ᱠᱚ ᱵᱮᱱᱟᱣ ᱟᱠᱟᱫ ᱠᱚᱣᱟ᱾ ᱱᱚᱣᱟ ᱡᱟᱦᱟᱸ ᱢᱮᱱᱟᱜᱼᱟ, ᱟᱫᱚ ᱣᱟᱨᱞᱰ ᱨᱮᱭᱟᱜ ᱡᱚᱛᱚ ᱠᱷᱚᱱ ᱢᱟᱨᱟᱝ ᱢᱩᱫᱟᱹᱢ ᱠᱟᱱᱟ᱾ 61 ᱠᱤᱞᱳ ᱨᱮᱭᱟᱜ ᱥᱚᱱᱟ ᱟᱨ ᱪᱮᱫ ᱠᱚ ᱢᱮᱛᱟᱜᱼᱟ, ᱦᱤᱨᱟ ᱛᱮ ᱵᱮᱱᱟᱣ ᱟᱠᱟᱱᱟ᱾ ᱱᱚᱜᱼᱚᱭ ᱧᱮᱞ ᱯᱮ, ᱱᱚᱣᱟ ᱫᱚ ᱡᱚᱛᱚ ᱦᱤᱨᱟ ᱠᱟᱱᱟ, ᱰᱟᱭᱢᱚᱱᱰ ᱠᱟᱱᱟ, ᱟᱨ ᱱᱚᱣᱟ ᱫᱚ ᱡᱚᱛᱚ ᱥᱚᱱᱟ ᱠᱟᱱᱟ᱾ ᱱᱚᱰᱮ ᱧᱮᱞ ᱯᱮ, ᱥᱚᱱᱟ ᱨᱮᱭᱟᱜ ᱪᱮᱫ ᱵᱟᱹᱱᱩᱜ ᱟᱹᱱᱤᱡ, ᱫᱚᱛᱚ ᱯᱮᱱᱴ ᱡᱚᱛᱚᱣᱟᱜ᱾ ᱡᱟᱦᱟᱸ ᱛᱤᱱᱟᱹᱜ ᱠᱟᱱᱴᱨᱤ ᱰᱮᱵᱷᱞᱚᱯ ᱨᱮᱦᱚᱸ, ᱡᱟᱦᱟᱸ ᱱᱤᱡᱮᱨᱟᱜ ᱠᱟᱞᱪᱟᱨ ᱢᱮᱱᱟᱜᱼᱟ, ᱱᱤᱡᱮᱨᱟᱜ ᱚᱲᱟᱜ ᱢᱮᱱᱟᱜᱼᱟ, ᱴᱨᱟᱰᱤᱥᱚᱱᱟᱞ ᱚᱲᱟᱜ ᱭᱟ ᱴᱨᱟᱰᱤᱥᱚᱱᱟᱞ ᱠᱚᱥᱴᱤᱭᱩᱢ, ᱚᱱᱟ ᱠᱚᱫᱚ ᱵᱟᱧᱪᱟᱣ ᱫᱚᱦᱚᱭ ᱜᱮᱭᱟ ᱠᱚ᱾ ᱧᱮᱞ ᱯᱮ, UAE ᱞᱮᱠᱟ ᱢᱟᱨᱟᱝ ᱠᱟᱱᱴᱨᱤ ᱨᱮᱦᱚᱸ ᱟᱠᱚ ᱠᱚ ᱵᱟᱲᱟᱭᱟ ᱫᱷᱚᱨᱚ᱾ ᱟᱨ ᱱᱚᱣᱟ ᱯᱟᱥᱴᱟ ᱧᱮᱞ ᱯᱮ, ᱴᱨᱟᱰᱤᱥᱚᱱᱟᱞ ᱚᱲᱟᱜ ᱱᱚᱝᱠᱟ ᱥᱮᱫᱟᱭ ᱛᱟᱠᱚ ᱛᱟᱦᱮᱸ ᱞᱮᱱᱟ᱾ ᱟᱨ ᱯᱩᱭᱥᱟᱹ ᱠᱚ ᱫᱚᱦᱚ ᱟᱠᱟᱫᱼᱟ, ᱢᱟᱨᱮ ᱚᱱᱟ ᱴᱟᱭᱤᱢ ᱨᱮᱭᱟᱜ ᱯᱩᱭᱥᱟᱹ ᱢᱮᱱᱟᱜᱼᱟ ᱱᱚᱰᱮ ᱡᱚᱛᱚ᱾ ᱟᱨ ᱱᱚᱰᱮ ᱢᱟᱨᱮ ᱢᱟᱨᱮ ᱡᱟᱦᱟᱸ ᱛᱤᱱᱟᱹᱜ ᱢᱟᱨᱮ ᱴᱤᱵᱷᱤ, ᱢᱟᱨᱮ ᱢᱩᱨᱛᱤ, ᱢᱟᱨᱮ ᱰᱮᱠᱪᱤ ᱧᱮᱞ ᱯᱮ, ᱱᱚᱣᱟ ᱠᱚᱨᱮ ᱯᱟᱞᱮ ᱫᱟᱠᱟ ᱠᱚᱠᱚ ᱪᱚᱸᱫᱟᱭ ᱛᱟᱦᱮᱸᱫ᱾ ᱱᱚᱣᱟ ᱨᱮᱫᱚ ᱠᱚ ᱥᱚᱱᱟ ᱨᱮᱭᱟᱜ ᱯᱟᱜᱽᱨᱟ, ᱯᱷᱩᱞᱤ, ᱢᱟᱞᱟ, ᱢᱩᱫᱟᱹᱢ, ᱱᱚᱣᱟ ᱠᱚᱢᱟ ᱯᱮ ᱟᱸᱡᱚᱢ ᱟᱠᱟᱫ ᱜᱮᱭᱟ, ᱧᱮᱞ ᱟᱠᱟᱫ ᱜᱮᱭᱟ ᱯᱮ᱾ ᱛᱚ ᱛᱮᱦᱮᱧ ᱤᱧ ᱟᱯᱮ ᱠᱚ ᱡᱚᱛᱚ ᱦᱚᱲ ᱥᱚᱱᱟ ᱨᱮᱭᱟᱜ ᱫᱚᱛᱚ ᱯᱮᱱᱴ ᱤᱧ ᱫᱮᱠᱷᱟᱣ ᱟᱯᱮᱭᱟ᱾ ᱥᱚᱱᱟ ᱨᱮᱭᱟᱜ ᱫᱚᱛᱚ ᱯᱮᱱᱴ ᱦᱚᱸ ᱢᱮᱱᱟᱜᱼᱟ᱾ ᱛᱚ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱦᱚᱲ ᱠᱚᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱞᱚᱵᱚ ᱦᱟᱸᱥᱫᱟ᱾ ᱛᱮᱦᱮᱧ ᱫᱚ ᱳᱞᱰ ᱫᱩᱵᱟᱭ ᱵᱚᱱ ᱥᱮᱱᱚᱜ ᱠᱟᱱᱟ ᱱᱟᱦᱟᱜ, ᱢᱟᱨᱮ ᱠᱟᱞᱪᱟᱨ ᱵᱚᱱ ᱧᱮᱞ ᱧᱚᱜᱟ᱾ ᱟᱨ ᱚᱸᱰᱮ ᱥᱚᱱᱟ ᱨᱮᱭᱟᱜ ᱢᱟᱨᱠᱮᱴ ᱦᱚᱸ ᱢᱮᱱᱟᱜᱼᱟ᱾ ᱛᱚ ᱚᱸᱰᱮ ᱜᱮ ᱱᱟᱦᱟᱜ ᱵᱚᱱ ᱥᱮᱱᱚᱜ ᱠᱟᱱᱟ᱾ ᱚᱸᱰᱮ ᱥᱚᱱᱟ ᱨᱮᱭᱟᱜ ᱫᱚᱛᱚ ᱯᱮᱱᱴ, ᱢᱟᱥᱠ ᱫᱚ ᱧᱟᱢᱚᱜᱼᱟ ᱥᱮ ᱵᱟᱝᱟ? ᱫᱚᱛᱚ ᱯᱮᱱᱴ ᱧᱟᱢᱚᱜ ᱠᱟᱱᱟ, ᱢᱟᱱᱮ ᱢᱟᱥᱠ ᱦᱚᱸ ᱯᱟᱞᱮᱫ ᱧᱟᱢᱚᱜ ᱜᱮᱭᱟ᱾ ᱛᱚ ᱠᱳᱵᱷᱤᱰ ᱢᱟᱥᱠ ᱦᱚᱸᱵᱚᱱ ᱧᱮᱞᱟ ᱱᱟᱦᱟᱜ᱾ ᱛᱚ ᱚᱱᱟᱜᱮ᱾ ᱟᱨ ᱚᱸᱰᱮ ᱣᱟᱨᱞᱰ ᱨᱮᱭᱟᱜ ᱡᱚᱛᱚ ᱠᱷᱚᱱ ᱢᱟᱨᱟᱝ ᱡᱟᱦᱟᱸ ᱠᱚ ᱢᱮᱱᱟ ᱥᱮ ᱢᱩᱫᱟᱹᱢ, ᱢᱟᱱᱮ ᱜᱤᱱᱤᱥ ᱵᱩᱠ ᱨᱮᱦᱚᱸ ᱨᱮᱠᱚᱨᱰ ᱢᱮᱱᱟᱜᱼᱟ, ᱡᱚᱛᱚ ᱠᱷᱚᱱ ᱢᱟᱨᱟᱝ ᱢᱩᱫᱟᱹᱢ᱾ ᱟᱯᱮ ᱩᱭᱦᱟᱹᱨ ᱯᱮ ᱛᱤᱱᱟᱹᱜ ᱢᱟᱨᱟᱝ ᱢᱩᱫᱟᱹᱢ, ᱥᱚᱱᱟ ᱨᱮᱭᱟᱜ ᱢᱩᱫᱟᱹᱢ ᱦᱩᱭ ᱠᱚᱜᱼᱟ᱾ ᱛᱚ ᱚᱱᱟ ᱠᱚᱜᱮ ᱱᱟᱦᱟᱜ ᱵᱚᱱ ᱧᱮᱞᱟ᱾ ᱛᱚ ᱵᱷᱤᱰᱤᱭᱳ ᱟᱹᱰᱤ ᱤᱱᱴᱟᱨᱮᱥᱴᱤᱝ ᱦᱩᱭᱩᱜ ᱞᱟᱹᱜᱤᱫ ᱱᱟᱦᱟᱜ, ᱯᱮ ᱮᱱᱰ ᱫᱷᱟᱹᱵᱤᱡ ᱧᱮᱞ ᱯᱮ᱾ ᱟᱹᱰᱤ ᱤᱱᱴᱟᱨᱮᱥᱴᱤᱝ, ᱢᱟᱱᱮ ᱟᱹᱰᱤ ᱤᱱᱴᱟᱨᱮᱥᱴᱤᱝ᱾ ᱱᱚᱣᱟ ᱵᱷᱤᱰᱤᱭᱳ ᱨᱮ ᱵᱟᱨᱭᱟ ᱯᱮᱭᱟ ᱡᱤᱱᱤᱥ ᱯᱮ ᱧᱮᱞ ᱫᱟᱲᱮᱭᱟᱜᱼᱟ ᱱᱟᱦᱟᱜ᱾ ᱡᱩᱫᱤ ᱵᱟᱯᱮ ᱯᱟᱹᱛᱭᱟᱹᱜ ᱠᱟᱱᱟ ᱛᱚ ᱱᱚᱣᱟ ᱥᱤᱱᱮᱢᱮᱴᱤᱠ ᱥᱚᱴ ᱧᱮᱞ ᱞᱮᱯᱮ, ᱛᱟᱨᱯᱚᱨᱮ ᱦᱟᱱᱛᱮ ᱵᱷᱤᱰᱤᱭᱳ ᱧᱮᱞ ᱯᱮ ᱱᱟᱦᱟᱜ᱾ ᱦᱮᱸ᱾ ᱛᱚ ᱱᱚᱛᱮ ᱠᱷᱚᱱ ᱥᱟᱱᱥᱮᱴᱚᱜ ᱠᱟᱱᱟ᱾ ᱮᱠᱪᱩᱭᱮᱞ ᱨᱮ ᱤᱧ ᱵᱟᱨ ᱯᱮ ᱫᱤᱱ ᱠᱷᱚᱱ ᱴᱷᱤᱠ ᱥᱮ ᱵᱟᱹᱧ ᱡᱟᱹᱯᱤᱫ ᱟᱠᱟᱫᱼᱟ᱾ ᱵᱟᱨ ᱯᱮ ᱫᱤᱱ ᱪᱮᱫ, ᱫᱩᱵᱟᱭ ᱦᱤᱡᱩᱜ ᱠᱷᱚᱱ ᱡᱟᱹᱯᱤᱫ ᱜᱮ ᱵᱟᱹᱧ ᱡᱟᱹᱯᱤᱫ ᱟᱠᱟᱫᱼᱟ᱾ ᱪᱮᱫᱟᱜ ᱥᱮ ᱫᱩᱵᱟᱭ ᱨᱮ ᱧᱤᱫᱟᱹ ᱜᱮ ᱵᱟᱭ ᱧᱤᱫᱟᱹᱜᱼᱟ᱾ ᱧᱤᱫᱟᱹ ᱫᱚ ᱧᱤᱫᱟᱹᱜᱼᱟ, ᱠᱤᱱᱛᱩ ᱫᱤᱱ ᱵᱮᱲᱟ ᱞᱮᱠᱟ ᱜᱚᱴᱟ ᱫᱚᱠᱟᱱ ᱠᱚ ᱠᱷᱩᱞᱟᱹᱣ ᱠᱟᱜᱼᱟ, ᱦᱚᱲ ᱠᱚᱠᱚ ᱥᱮᱱᱚᱜ ᱦᱤᱡᱩᱜᱼᱟ, ᱜᱟᱹᱰᱤ ᱠᱚ ᱯᱩᱸᱯᱟ, ᱢᱟᱱᱮ 24 ᱜᱷᱚᱱᱴᱟ᱾ ᱟᱨ ᱧᱤᱫᱟᱹ ᱢᱟ ᱤᱧ ᱢᱟᱧ ᱮᱰᱤᱴᱤᱝᱟ, ᱮᱰᱤᱴᱤᱝ ᱮᱰᱤᱴᱤᱝ ᱜᱮ ᱡᱟᱹᱯᱤᱫᱟᱹᱧ ᱟᱹᱰᱤ ᱞᱮᱴ ᱨᱮ᱾ ᱟᱨ ᱱᱚᱣᱟ ᱦᱚᱨᱚᱜ ᱠᱟᱜ, ᱱᱚᱣᱟ ᱰᱮᱡᱟᱨᱴ ᱥᱟᱯᱷᱟᱨᱤ ᱦᱤᱞᱳᱜ 350 ᱥᱮ 400 ᱴᱟᱠᱟ ᱛᱤᱧ ᱠᱤᱨᱤᱧ ᱞᱮᱜᱼᱟ᱾ ᱛᱚ ᱛᱮᱦᱮᱧ ᱡᱮᱦᱮᱛᱩ ᱳᱞᱰ ᱥᱤᱴᱤ ᱥᱮᱫ ᱵᱚᱱ ᱥᱮᱱᱚᱜ ᱠᱟᱱᱟ, ᱢᱟᱨᱮ ᱚᱲᱟᱜ ᱠᱷᱚᱱᱟᱜ ᱵᱚᱱ ᱧᱮᱞᱟ, ᱚᱱᱟ ᱠᱷᱟᱹᱛᱤᱨ ᱱᱚᱣᱟᱧ ᱦᱚᱨᱚᱜ ᱟᱠᱟᱫᱼᱟ᱾ ᱟᱨ ᱦᱚᱞᱟ ᱢᱟ ᱤᱧ ᱥᱟᱞᱟᱜ ᱱᱚᱝᱠᱟᱭᱮᱱᱟ, ᱧᱤᱫᱟᱹ ᱫᱟᱠᱟ ᱩᱛᱩ ᱠᱚᱧ ᱪᱚᱸᱫᱟ ᱠᱮᱜᱼᱟ, ᱵᱷᱟᱹᱭ ᱡᱟᱹᱯᱤᱫ, ᱢᱟᱱᱮ ᱜᱤᱛᱤᱡ ᱟᱠᱟᱱᱟᱹᱧ, ᱜᱤᱛᱤᱡ ᱟᱠᱟᱱᱟᱹᱧ, ᱡᱚᱢ ᱜᱮ ᱵᱟᱭ ᱡᱚᱢ ᱥᱟᱱᱟ ᱞᱤᱧᱟ, ᱡᱚᱢ ᱚᱱᱠᱟ ᱜᱮ ᱫᱟᱠᱟ ᱛᱟᱦᱮᱸᱭᱮᱱᱟ, ᱥᱮᱛᱟᱜ ᱵᱮᱨᱮᱫ ᱠᱟᱛᱮᱧ ᱡᱚᱢ ᱠᱮᱜᱼᱟ᱾ ᱟᱨ ᱱᱚᱰᱮ ᱮᱠᱪᱩᱭᱮᱞᱤ ᱟᱵᱚ ᱱᱚᱰᱮ, ᱟᱵᱚ ᱚᱱᱛᱮᱱ ᱠᱚ ᱠᱩᱲᱤ ᱢᱮᱨᱚᱢ ᱞᱟᱡ ᱵᱟᱠᱚ ᱡᱚᱢᱟ, ᱢᱮᱨᱚᱢ ᱠᱟᱴᱟ ᱠᱚ ᱵᱟᱠᱚ ᱡᱚᱢᱟ, ᱵᱟᱴ ᱱᱚᱰᱮ ᱵᱷᱟᱹᱭ ᱥᱟᱹᱨᱤ ᱠᱟᱛᱮᱧ ᱢᱮᱛᱟᱜᱼᱟ, ᱰᱟᱹᱝᱨᱤ ᱠᱟᱴᱟ ᱠᱚ ᱚᱱᱠᱟ ᱥᱟᱯᱷᱟ ᱠᱟᱛᱮ ᱯᱮᱠᱤᱝ ᱠᱟᱛᱮ ᱠᱚ ᱟᱹᱠᱷᱨᱤᱧᱮᱜᱼᱟ ᱥᱮ, ᱚᱱᱟ ᱛᱤᱱᱟᱹᱜ ᱴᱟᱠᱟ ᱵᱟᱲᱟᱭᱟ ᱯᱮ? 1000 ᱴᱟᱠᱟ ᱠᱟᱛᱮ ᱢᱤᱫᱴᱟᱝ ᱠᱟᱴᱟ᱾ ᱤᱧ ᱦᱚᱞᱟ ᱢᱤᱫᱴᱟᱝ ᱥᱚᱯᱤᱝ ᱢᱚᱞ ᱤᱧ ᱥᱮᱱ ᱞᱮᱱᱟ, ᱧᱮᱞ ᱠᱮᱜ ᱟᱹᱧ, ᱤᱧ ᱜᱮ ᱠᱚᱱᱯᱷᱤᱭᱩᱡᱽ ᱮᱱᱟᱹᱧ᱾ ᱚᱱᱟ ᱦᱚᱸ ᱢᱤᱫ ᱦᱟᱴ ᱢᱮᱨᱚᱢ, ᱢᱟᱱᱮ ᱰᱟᱹᱝᱨᱤ ᱞᱟᱡ ᱠᱚ ᱫᱚᱦᱚ ᱠᱟᱛᱮ ᱯᱮᱠᱤᱝ ᱠᱟᱛᱮ ᱠᱚ ᱟᱹᱠᱷᱨᱤᱧᱮᱜᱼᱟ᱾ ᱴᱷᱤᱠᱟᱹᱭ ᱯᱮ, 500 ᱴᱟᱠᱟ, 1000 ᱴᱟᱠᱟ ᱚᱱᱠᱟ᱾ ᱟᱯᱮ ᱵᱟᱯᱮ ᱯᱟᱹᱛᱭᱟᱹᱜᱼᱟ, ᱱᱚᱣᱟ ᱵᱷᱤᱰᱤᱭᱳ ᱧᱮᱞ ᱯᱮ ᱢᱟ ᱱᱟᱦᱟᱜ᱾ ᱮᱠᱪᱩᱭᱮᱞᱤ ᱱᱚᱛᱮ ᱨᱮ ᱢᱤᱫᱴᱟᱝ ᱵᱮᱝᱠ ᱚᱯᱷ ᱵᱚᱨᱳᱫᱟ ᱨᱮᱭᱟᱜ ᱵᱨᱟᱧᱪ ᱢᱮᱱᱟᱜᱼᱟ, ᱵᱟᱴ ᱱᱚᱰᱮ ᱠᱷᱚᱱ ᱵᱟᱭ ᱧᱮᱞᱚᱜ ᱠᱟᱱᱟ, ᱦᱟᱱᱟ ᱯᱟᱥᱴᱟ ᱠᱷᱚᱱ ᱫᱚ ᱧᱮᱞᱚᱜᱼᱟ, ᱠᱟᱹᱴᱤᱡ ᱠᱟᱹᱴᱤᱡ ᱱᱚᱰᱮ ᱧᱮᱞᱚᱜ ᱠᱟᱱᱟ᱾ ᱟᱨ ᱱᱚᱣᱟ ᱡᱟᱦᱟᱸ ᱵᱳᱨᱰ ᱯᱮ ᱧᱮᱞ ᱠᱮᱜᱼᱟ, ᱱᱚᱣᱟ ᱨᱮᱭᱟᱜ ᱧᱩᱛᱩᱢ ᱫᱚ ᱦᱩᱭᱩᱜ ᱠᱟᱱᱟ ᱟᱵᱨᱟ᱾ ᱟᱨ ᱦᱟᱱᱟ ᱯᱟᱥᱴᱟ ᱫᱚ ᱦᱩᱭᱩᱜ ᱠᱟᱱᱟ, ᱪᱮᱫ ᱠᱚ ᱢᱮᱛᱟᱜᱼᱟ, ᱫᱮᱨᱟ ᱫᱩᱵᱟᱭ, ᱫᱮᱨᱟ ᱢᱮᱱᱛᱮ, ᱤᱧ ᱚᱱᱟ ᱯᱟᱥᱴᱟ ᱨᱤᱧ ᱛᱟᱦᱮᱱ ᱠᱟᱱᱟ᱾ ᱟᱨ ᱱᱚᱣᱟ ᱯᱟᱥᱴᱟ ᱫᱚ ᱦᱩᱭᱩᱜ ᱠᱟᱱᱟ ᱵᱩᱨ ᱫᱩᱵᱟᱭ᱾ ᱵᱩᱨ ᱫᱩᱵᱟᱭ ᱫᱚ ᱢᱟᱨᱮ ᱠᱟᱞᱪᱟᱨ ᱠᱚ ᱨᱤᱯᱨᱮᱡᱮᱱᱴ ᱟᱠᱟᱫᱼᱟ᱾ ᱟᱨ ᱱᱚᱰᱮ ᱢᱤᱫᱴᱟᱝ ᱢᱤᱱᱟ ᱢᱟᱨᱠᱮᱴ ᱦᱚᱸ ᱢᱮᱱᱟᱜᱼᱟ, ᱡᱟᱦᱟᱸ ᱴᱷᱮᱱ ᱫᱚ ᱢᱟᱱᱮ ᱢᱤᱱᱤ ᱢᱟᱨᱠᱮᱴ ᱡᱟᱦᱟᱸ ᱞᱮᱠᱟ, ᱚᱱᱠᱟ ᱢᱤᱱᱟ ᱢᱟᱨᱠᱮᱴ ᱟᱵᱚ ᱱᱚᱰᱮ ᱦᱟᱱᱛᱮ ᱨᱮ ᱡᱟᱦᱟᱸ ᱞᱮᱠᱟ ᱛᱟᱦᱮᱱᱟ ᱚᱱᱠᱟ ᱜᱮ᱾ ᱟᱨ ᱱᱚᱰᱮᱱᱟᱜ ᱚᱲᱟᱜ ᱠᱚᱫᱚ ᱱᱚᱝᱠᱟ ᱢᱟᱨᱮ ᱢᱟᱨᱮ ᱯᱮ ᱧᱮᱞ ᱧᱟᱢᱟ᱾ ᱟᱨ ᱢᱟᱨᱮ ᱡᱟᱦᱟᱸ, ᱪᱮᱫ ᱠᱚ ᱢᱮᱛᱟᱜᱼᱟ, ᱟᱢᱨᱟᱛᱷᱤ ᱡᱟᱦᱟᱸ ᱚᱲᱟᱜ ᱛᱟᱦᱮᱸ ᱞᱮᱱᱟ ᱥᱮ, ᱟᱢᱨᱟᱛᱷᱤ ᱠᱟᱞᱪᱟᱨ ᱠᱚ ᱞᱟᱹᱭᱟ, ᱚᱲᱟᱜ ᱟᱢᱨᱟᱛᱷᱤ ᱡᱚᱢ, ᱡᱟᱦᱟᱸ ᱮᱢᱨᱮᱥᱴ ᱨᱮᱭᱟᱜ ᱯᱟᱨᱴ ᱠᱟᱱᱟ᱾ ᱚᱱᱟ ᱜᱮᱫ ᱞᱮᱠᱷᱟᱱ, ᱦᱩᱰᱤᱧ ᱞᱮᱠᱷᱟᱱ ᱫᱚ ᱚᱱᱟ ᱫᱚ ᱡᱟᱦᱟᱸ ᱞᱮᱠᱟ ᱥᱟᱱᱛᱟᱞ ᱨᱮᱭᱟᱜ, ᱥᱟᱱᱛᱟᱞ ᱚᱱᱠᱟ ᱠᱟᱹᱴᱤᱡ ᱠᱟᱹᱴᱤᱡ ᱛᱟᱦᱮᱱᱟ ᱥᱮ, ᱚᱱᱠᱟ ᱴᱟᱭᱤᱯ ᱨᱮᱭᱟᱜ, ᱢᱟᱱᱮ ᱪᱮᱫ ᱞᱮᱠᱟᱧ ᱥᱚᱢᱡᱷᱟᱹᱣ ᱦᱚᱪᱚ ᱯᱮᱭᱟ? ᱤᱭᱩᱱᱟᱭᱴᱮᱰ ᱟᱨᱚᱵ ᱮᱢᱨᱮᱴᱥ ᱡᱟᱦᱟᱸ ᱞᱮᱠᱟ ᱥᱮ, ᱛᱚ ᱚᱱᱟ ᱨᱮᱭᱟᱜ ᱟᱠᱚᱣᱟᱜ ᱠᱟᱞᱪᱟᱨ ᱨᱮᱭᱟᱜ ᱧᱩᱛᱩᱢ ᱫᱚ ᱦᱩᱭᱩᱜ ᱠᱟᱱᱟ ᱟᱢᱨᱟᱛᱷᱤ᱾ ᱟᱠᱚᱣᱟᱜ ᱚᱲᱟᱜ ᱧᱩᱛᱩᱢ ᱦᱚᱸ ᱚᱱᱠᱟ ᱜᱮ ᱛᱟᱦᱮᱸ ᱠᱚᱜᱼᱟ, ᱟᱢᱨᱟᱛᱷᱤ ᱚᱲᱟᱜ, ᱟᱢᱨᱟᱛᱷᱤ ᱯᱷᱩᱰ ᱚᱱᱠᱟ᱾ ᱟᱨ ᱱᱚᱛᱮ ᱦᱚᱸ ᱢᱤᱱᱟ ᱢᱟᱨᱠᱮᱴ ᱢᱮᱱᱟᱜᱼᱟ, ᱱᱚᱛᱮ ᱫᱚᱛᱚ ᱯᱮᱱᱴ ᱠᱚᱠᱚ ᱟᱹᱠᱷᱨᱤᱧᱟ᱾ ᱟᱵᱚ ᱫᱚ ᱱᱚᱝᱠᱟ ᱛᱮᱵᱚᱱ ᱥᱮᱱᱚᱜᱼᱟ, ᱢᱤᱱᱟ ᱢᱟᱨᱠᱮᱴ ᱵᱚᱱ ᱥᱮᱱᱚᱜᱼᱟ, ᱥᱚᱱᱟ ᱫᱚᱠᱟᱱ ᱠᱚᱵᱚᱱ ᱥᱮᱱᱚᱜᱼᱟ᱾ ᱱᱚᱰᱮ ᱢᱤᱫᱴᱟᱝ ᱢᱟᱨᱮ, ᱢᱤᱫᱴᱟᱝ, ᱪᱮᱫ ᱠᱚ ᱢᱮᱛᱟᱜᱼᱟ, ᱢᱟᱨᱮ ᱠᱟᱞᱪᱟᱨ ᱠᱚ ᱨᱤᱯᱨᱮᱡᱮᱱᱴ ᱟᱠᱟᱫᱼᱟ᱾ ᱚᱱᱟ ᱴᱟᱭᱤᱢ ᱨᱮ ᱪᱮᱫ ᱞᱮᱠᱟ ᱦᱟᱹᱠᱩ ᱠᱚ ᱥᱟᱵ ᱠᱚ ᱛᱟᱦᱮᱸᱫ, ᱪᱮᱫ ᱡᱟᱞᱟᱢ ᱠᱚ ᱤᱭᱩᱡᱽ ᱛᱟᱦᱮᱸᱫ, ᱰᱚᱸᱜᱟ ᱪᱮᱫ ᱞᱮᱠᱟ ᱛᱟᱠᱚ ᱛᱟᱦᱮᱸ ᱞᱮᱱᱟ, ᱛᱚ ᱚᱱᱟ ᱠᱚ ᱱᱟᱦᱟᱜ ᱵᱚᱱ ᱧᱮᱞᱟ᱾ ᱛᱚ ᱫᱮᱞᱟ ᱵᱚᱱ ᱵᱚᱞᱚ ᱞᱮᱱ ᱜᱮᱵᱚᱱ᱾ ᱮᱠᱪᱩᱭᱮᱞᱤ ᱱᱚᱣᱟ ᱢᱤᱫᱴᱟᱝ ᱜᱟᱹᱞᱤ ᱵᱷᱤᱛᱤᱨ ᱨᱤᱧ ᱦᱮᱡ ᱟᱠᱟᱱᱟ᱾ ᱱᱚᱰᱮ ᱰᱤᱯᱷᱟᱨᱮᱱᱴ ᱠᱟᱞᱟᱨ ᱨᱮᱭᱟᱜ ᱢᱟᱥᱟᱞᱟ, ᱥᱯᱟᱭᱥᱤ ᱢᱟᱥᱟᱞᱟ ᱠᱚ ᱟᱹᱠᱷᱨᱤᱧᱮᱜᱼᱟ᱾ ᱟᱨ ᱱᱚᱰᱮ ᱧᱮᱞ ᱫᱟᱲᱮᱭᱟᱜᱼᱟ ᱯᱮ ᱱᱚᱰᱮ, ᱛᱚ ᱱᱚᱣᱟ ᱡᱟᱦᱟᱸ ᱟᱠᱚᱣᱟᱜ ᱴᱨᱟᱰᱤᱥᱚᱱᱟᱞ ᱡᱤᱱᱤᱥ ᱠᱚ, ᱢᱟᱹᱨᱤᱪ ᱢᱮᱱᱟᱜᱼᱟ, ᱞᱤᱢᱵᱩ ᱨᱚᱦᱚᱲ ᱠᱟᱛᱮ ᱠᱚ ᱟᱹᱠᱷᱨᱤᱧᱮᱜᱼᱟ, ᱥᱟᱥᱟᱝ ᱨᱚᱦᱚᱲ ᱠᱚ, ᱪᱮᱫ ᱠᱚᱪᱚ ᱟᱭᱢᱟ ᱰᱷᱮᱨ ᱡᱤᱱᱤᱥ ᱱᱚᱰᱮ ᱯᱮ ᱧᱮᱞ ᱧᱟᱢ ᱫᱟᱲᱮᱭᱟᱜᱼᱟ᱾ ᱟᱨ ᱟᱠᱚᱣᱟᱜ ᱡᱟᱦᱟᱸ ᱴᱨᱟᱰᱤᱥᱚᱱᱟᱞ ᱞᱩᱜᱽᱲᱤ ᱠᱚ ᱱᱚᱰᱮ ᱠᱚ ᱫᱚᱦᱚ ᱟᱠᱟᱫᱼᱟ, ᱡᱷᱤᱞᱤᱠ ᱡᱷᱟᱞᱟᱠ, ᱡᱷᱤᱞᱤᱠ ᱡᱷᱟᱞᱟᱠ ᱯᱩᱨᱟᱹ᱾ ᱱᱚᱰᱮ ᱫᱚ ᱟᱠᱚᱣᱟᱜ ᱴᱨᱟᱰᱤᱥᱚᱱᱟᱞ ᱨᱮᱭᱟᱜ ᱱᱮᱠᱞᱮᱥ ᱯᱮ ᱧᱮᱞ ᱧᱟᱢ ᱫᱟᱲᱮᱭᱟᱜᱼᱟ, ᱯᱩᱨᱟᱹ ᱱᱮᱠᱞᱮᱥ ᱟᱹᱰᱤ ᱱᱟᱯᱟᱭ ᱱᱟᱯᱟᱭᱟᱜ ᱠᱚ ᱫᱚᱦᱚ ᱟᱠᱟᱫᱼᱟ ᱱᱚᱰᱮ ᱱᱮᱠᱞᱮᱥ᱾ ᱛᱚ ᱯᱩᱨᱟᱹ ᱱᱚᱰᱮ ᱫᱚ ᱡᱟᱦᱟᱸ ᱠᱟᱞᱪᱟᱨ ᱨᱤᱞᱮᱴᱮᱰ ᱡᱤᱱᱤᱥ ᱜᱮᱯᱮ ᱧᱟᱢᱟ᱾ ᱛᱚ ᱚᱱᱟ ᱦᱚᱲ ᱫᱩᱵᱟᱭ ᱠᱚ ᱫᱮᱠᱷᱟᱣ ᱟᱠᱟᱫ ᱯᱮᱭᱟ, ᱵᱟᱴ ᱛᱮᱦᱮᱧ ᱤᱧ ᱡᱟᱦᱟᱸ ᱫᱩᱵᱟᱭᱤᱧ ᱫᱮᱠᱷᱟᱣ ᱟᱯᱮ ᱠᱟᱱᱟ, ᱚᱱᱟ ᱫᱩᱵᱟᱭ ᱫᱚ ᱯᱟᱞᱮᱫ ᱵᱟᱯᱮ ᱧᱮᱞ ᱠᱟᱜᱼᱟ᱾ ᱛᱚ ᱚᱱᱟᱜᱮ, ᱟᱨ ᱱᱚᱰᱮ ᱧᱮᱞ ᱯᱮ, ᱱᱚᱰᱮ ᱫᱚ ᱱᱚᱣᱟ ᱴᱨᱟᱰᱤᱥᱚᱱᱟᱞ ᱚᱲᱟᱜ ᱞᱮᱠᱟ ᱜᱮ ᱢᱮᱱᱟᱜᱼᱟ᱾ ᱱᱚᱰᱮᱱᱟᱜ ᱡᱟᱦᱟᱸ ᱴᱨᱟᱰᱤᱥᱚᱱᱟᱞ, ᱢᱟᱲᱟᱝ ᱦᱟᱹᱠᱩ ᱥᱟᱵ ᱵᱟᱠᱷᱨᱟ ᱪᱮᱫ ᱠᱚᱪᱚ ᱠᱚ ᱤᱭᱩᱡᱽ ᱛᱟᱦᱮᱱ, ᱚᱱᱟ ᱠᱚ ᱢᱮᱱᱟᱜᱼᱟ᱾ ᱟᱨ ᱱᱚᱣᱟ ᱧᱮᱞ ᱯᱮ, ᱱᱚᱣᱟ ᱛᱮᱦᱚᱸ ᱦᱟᱹᱠᱩ ᱠᱚ ᱥᱟᱵ ᱠᱚᱣᱟ᱾ ᱟᱵᱚ ᱥᱮᱫ ᱦᱚᱸ ᱱᱚᱝᱠᱟᱱᱟᱜ ᱫᱚ ᱢᱮᱱᱟᱜ ᱜᱮᱭᱟ, ᱢᱮᱱᱠᱷᱟᱱ ᱢᱟᱫ ᱛᱮᱠᱚ ᱵᱮᱱᱟᱣ ᱠᱟᱜᱼᱟ᱾ ᱟᱨ ᱱᱚᱣᱟ ᱡᱷᱩᱞᱟᱹ ᱧᱮᱞ ᱯᱮ, ᱱᱚᱰᱮᱱᱟᱜ ᱴᱨᱟᱰᱤᱥᱚᱱᱟᱞ ᱡᱷᱩᱞᱟᱹ, ᱵᱮᱜᱽ ᱡᱟᱦᱟᱸ ᱠᱚ ᱢᱮᱛᱟᱜᱼᱟ᱾ ᱟᱨ ᱱᱚᱝᱠᱟ ᱛᱮ ᱱᱟᱦᱟᱜ ᱵᱚᱱ ᱥᱮᱱᱚᱜ ᱞᱟᱹᱜᱤᱫ ᱟᱵᱚᱱ᱾ ᱟᱨ ᱢᱤᱫᱴᱟᱝ, ᱥᱚᱨᱤ, ᱡᱮ ᱞᱟᱥᱴ ᱵᱷᱤᱰᱤᱭᱳ ᱨᱮ ᱤᱧ, ᱞᱟᱥᱴ ᱡᱟᱦᱟᱸ 5 ᱥᱴᱟᱨ ᱦᱳᱴᱮᱞ ᱵᱟᱞᱟ ᱵᱷᱤᱰᱤᱭᱳ ᱛᱟᱦᱮᱸ ᱞᱮᱱᱟ, ᱩᱱ ᱡᱚᱠᱷᱟᱜ ᱤᱧᱤᱧ ᱞᱟᱹᱭ ᱞᱮᱜᱼᱟ ᱠᱤ ᱤᱧ ᱤᱧᱟᱹᱜ ᱡᱟᱦᱟᱸ ᱠᱚᱥᱪᱮᱱ ᱨᱮᱭᱟᱜ ᱮᱱᱥᱟᱨ ᱡᱟᱦᱟᱸᱭ ᱯᱮ ᱮᱢᱟ, ᱩᱱᱠᱩ 500 ᱴᱟᱠᱟᱧ ᱯᱷᱳᱱ ᱯᱮ ᱟᱯᱮᱭᱟ᱾ ᱢᱮᱱᱠᱷᱟᱱ ᱤᱧ ᱠᱚᱱᱯᱷᱤᱭᱩᱡᱽ ᱮᱱᱟᱹᱧ, 90% ᱦᱚᱲ ᱠᱚ ᱨᱟᱭᱤᱴ, 95% ᱦᱚᱲ ᱨᱟᱭᱤᱴ ᱠᱚᱢᱮᱱᱴ ᱠᱚ ᱮᱢ ᱞᱮᱜᱼᱟ, ᱚᱱᱟ ᱫᱚ ᱜᱞᱟᱥ ᱛᱮ ᱵᱮᱱᱟᱣ ᱟᱠᱟᱱᱟ᱾ ᱟᱨ ᱚᱠᱚᱭ ᱠᱚᱫᱚ ᱠᱚ ᱢᱮᱱ ᱞᱮᱜᱼᱟ ᱯᱞᱟᱥᱴᱤᱠ ᱛᱮ, ᱚᱠᱚᱭ ᱠᱚᱫᱚ ᱪᱮᱫ ᱠᱚᱪᱚ᱾ ᱵᱟᱴ ᱟᱯᱮᱭᱟᱜ ᱡᱟᱦᱟᱸ ᱠᱚᱢᱮᱱᱴ ᱨᱮᱭᱟᱜ ᱮᱱᱥᱟᱨ ᱛᱟᱦᱮᱸ ᱞᱮᱱᱟ, ᱚᱱᱟ ᱫᱚ ᱥᱟᱹᱨᱤ ᱠᱟᱛᱷᱟ ᱠᱟᱱᱟ, ᱚᱱᱟ ᱫᱚ ᱜᱞᱟᱥ ᱛᱮ ᱵᱮᱱᱟᱣ ᱞᱮᱱᱟ᱾ ᱛᱚ ᱩᱱ ᱡᱚᱠᱷᱟᱜ ᱵᱟᱹᱧ ᱯᱷᱳᱱ ᱯᱮ ᱟᱠᱟᱫ ᱯᱮᱭᱟ, ᱵᱟᱴ ᱤᱧ ᱧᱮᱞ ᱞᱟᱹᱜᱤᱫ ᱠᱚᱢᱮᱱᱴ, ᱚᱠᱚᱭ ᱵᱮᱥᱴ ᱠᱚᱢᱮᱱᱴ ᱛᱟᱦᱮᱱᱟ, ᱚᱠᱚᱭᱤᱧ ᱮᱢᱟᱭᱟ, ᱠᱚᱱᱯᱷᱤᱭᱩᱡᱽ ᱟᱠᱟᱱᱟᱹᱧ, ᱧᱮᱞ ᱞᱟᱹᱜᱤᱫ᱾ ᱛᱚ ᱢᱟᱲᱟᱝ ᱥᱮᱫ ᱫᱮᱞᱟᱝ ᱵᱚᱱ᱾ ᱱᱚᱣᱟ ᱡᱟᱦᱟᱸ ᱯᱮ ᱧᱮᱞᱮᱜᱼᱟ, ᱱᱚᱣᱟ ᱫᱚ ᱢᱤᱫᱴᱟᱝ ᱦᱳᱴᱮᱞ ᱠᱟᱱᱟ ᱟᱨ ᱱᱚᱣᱟ ᱫᱚ ᱦᱟᱥᱟ ᱨᱮᱭᱟᱜ ᱰᱤᱡᱟᱭᱤᱱ ᱛᱮᱠᱚ ᱵᱮᱱᱟᱣ ᱟᱠᱟᱫᱼᱟ, ᱢᱮᱱᱠᱷᱟᱱ ᱤᱱᱥᱟᱭᱤᱰ ᱫᱚ ᱢᱤᱫᱴᱟᱝ 5 ᱥᱴᱟᱨ ᱦᱳᱴᱮᱞ ᱠᱟᱱᱟ, ᱡᱟᱦᱟᱸ ᱴᱷᱮᱱ ᱫᱚ ᱨᱩᱢ ᱢᱮᱱᱟᱜᱼᱟ, ᱦᱮᱡ ᱠᱟᱛᱮ ᱯᱮ ᱛᱟᱦᱮᱸ ᱫᱟᱲᱮᱭᱟᱜᱼᱟ᱾ ᱤᱱᱥᱟᱭᱤᱰ ᱨᱮᱫᱚ ᱯᱩᱨᱟᱹ ᱟᱹᱰᱤ ᱢᱚᱰᱮᱞᱤᱴᱤ ᱢᱮᱱᱟᱜᱼᱟ, ᱵᱟᱴ ᱵᱟᱦᱨᱮ ᱠᱷᱚᱱ ᱫᱚ ᱱᱚᱝᱠᱟ ᱠᱚ ᱵᱮᱱᱟᱣ ᱟᱠᱟᱫᱼᱟ ᱠᱤ ᱴᱨᱟᱰᱤᱥᱚᱱᱟᱞ ᱚᱲᱟᱜ ᱠᱟᱱᱟ᱾ ᱟᱨ ᱱᱚᱣᱟ ᱦᱚᱸ ᱢᱤᱫᱴᱟᱝ ᱪᱟᱭᱱᱤᱡᱽ ᱨᱮᱥᱴᱩᱨᱮᱱᱴ ᱠᱟᱱᱟ᱾ ᱟᱨ ᱚᱱᱟ ᱡᱟᱦᱟᱸ ᱪᱚᱴ ᱨᱮ ᱱᱚᱝᱠᱟ ᱠᱚ ᱵᱮᱱᱟᱣ ᱟᱠᱟᱫ ᱴᱟᱣᱟᱨ, ᱱᱚᱣᱟ ᱦᱚᱸ, ᱱᱚᱣᱟ ᱫᱚ ᱮᱠᱪᱩᱭᱮᱞᱤ ᱢᱟᱲᱟᱝ ᱴᱨᱟᱰᱤᱥᱚᱱᱟᱞ ᱣᱮ ᱨᱮᱭᱟᱜ ᱮᱥᱤ ᱞᱮᱠᱟ, ᱢᱟᱲᱟᱝ ᱢᱟ ᱮᱥᱤ ᱠᱚ ᱵᱟᱝ ᱛᱟᱦᱮᱸ ᱞᱮᱱᱟ ᱥᱮ, ᱛᱚ ᱚᱱᱟ ᱦᱚᱭ ᱛᱟᱹᱠᱤᱡ ᱠᱟᱛᱮ ᱪᱮᱫ ᱞᱮᱠᱟ ᱡᱮ ᱞᱟᱛᱟᱨ ᱥᱮᱱᱚᱜ ᱛᱟᱦᱮᱸᱫ, ᱡᱟᱦᱟᱸ ᱨᱤᱡᱮᱱ ᱠᱷᱟᱹᱛᱤᱨ ᱛᱮ ᱞᱟᱛᱟᱨ ᱛᱮ ᱨᱮᱭᱟᱲ ᱦᱚᱭ ᱥᱮᱱᱚᱜ ᱛᱟᱦᱮᱸᱫ, ᱵᱟᱴ ᱯᱨᱚᱯᱚᱨ ᱫᱚ ᱵᱟᱹᱧ ᱵᱟᱲᱟᱭᱟ ᱤᱧ ᱫᱚ᱾ ᱛᱚ ᱚᱱᱟ ᱠᱷᱟᱹᱛᱤᱨ ᱱᱚᱣᱟ ᱠᱚ ᱵᱮᱱᱟᱣ ᱟᱠᱟᱫᱼᱟ᱾ ᱟᱨ ᱱᱚᱰᱮ ᱱᱚᱝᱠᱟ ᱢᱟᱱᱮ ᱦᱟᱥᱟ ᱨᱮᱭᱟᱜ ᱚᱲᱟᱜ ᱵᱟᱦᱨᱮ ᱠᱷᱚᱱ ᱠᱚ ᱰᱤᱡᱟᱭᱤᱱ ᱟᱠᱟᱫᱼᱟ, ᱢᱮᱱᱠᱷᱟᱱ ᱯᱩᱨᱟᱹ ᱰᱤᱡᱟᱭᱤᱱ ᱱᱚᱝᱠᱟ ᱠᱚ ᱰᱤᱡᱟᱭᱤᱱ ᱟᱠᱟᱫᱼᱟ, ᱟᱯᱮ ᱯᱮ ᱩᱭᱦᱟᱹᱨᱟ ᱡᱮ ᱢᱟᱨᱮ ᱚᱲᱟᱜ ᱠᱟᱱᱟ᱾ ᱢᱟᱱᱮ ᱱᱚᱣᱟ ᱧᱮᱞ ᱯᱮ, ᱥᱤᱞᱯᱤᱧ ᱠᱚᱦᱚᱸ ᱯᱩᱨᱟᱹ ᱠᱚ ᱵᱮᱱᱟᱣ ᱟᱠᱟᱫᱼᱟ ᱱᱚᱝᱠᱟ, ᱟᱨ ᱱᱚᱝᱠᱟ ᱯᱚᱥᱟᱜ ᱦᱚᱪᱚ ᱠᱟᱜᱼᱟ ᱠᱚ ᱦᱟᱥᱟ, ᱡᱟᱦᱟᱸ ᱞᱮᱠᱟ ᱮᱠᱪᱩᱭᱮᱞᱤ ᱨᱮ ᱯᱚᱥᱟᱜᱚᱜᱼᱟ, ᱱᱚᱜᱼᱚ ᱱᱚᱣᱟ ᱱᱚᱝᱠᱟ ᱠᱚ ᱯᱚᱥᱟᱜ ᱟᱠᱟᱫᱼᱟ, ᱵᱟᱴ ᱱᱚᱣᱟ ᱫᱚ ᱥᱤᱢᱮᱱᱴ ᱠᱟᱱᱟ ᱟᱨ ᱠᱟᱞᱟᱨ ᱛᱮᱫ ᱦᱟᱥᱟ ᱨᱮᱭᱟᱜ ᱠᱚ ᱠᱟᱞᱟᱨ ᱟᱠᱟᱫᱼᱟ᱾ ᱟᱹᱰᱤ ᱤᱱᱴᱟᱨᱮᱥᱴᱤᱝ ᱚᱲᱟᱜ ᱢᱮᱱᱟᱜᱼᱟ ᱱᱚᱰᱮ᱾ ᱟᱨ ᱱᱚᱰᱮ ᱢᱟ ᱵᱟᱲᱟᱭᱟ ᱯᱮ, ᱱᱚᱝᱠᱟ ᱦᱟᱥᱟ ᱚᱲᱟᱜ ᱨᱮ ᱡᱚᱛᱚ ᱠᱷᱚᱱ ᱯᱷᱮᱢᱟᱥ ᱥᱴᱟᱨᱵᱚᱠᱥ ᱠᱚᱯᱷᱤ ᱥᱚᱯ ᱦᱚᱸ ᱱᱚᱰᱮ ᱢᱮᱱᱟᱜᱼᱟ, ᱱᱚᱝᱠᱟᱱᱟᱜ ᱜᱮ᱾ ᱛᱚ ᱵᱷᱤᱛᱟᱹᱨ ᱥᱮᱫ ᱵᱚᱱ ᱥᱮᱱ ᱞᱮᱱ ᱜᱮ᱾ ᱟᱨ ᱱᱚᱰᱮ ᱧᱮᱞ ᱯᱮ, ᱱᱚᱣᱟ ᱞᱚᱱᱴᱷᱚᱱ ᱠᱚᱠᱚ ᱟᱠᱟ ᱟᱠᱟᱫᱼᱟ ᱠᱤ ᱱᱮᱪᱟᱨᱟᱞᱤ ᱵᱩᱡᱷᱟᱹᱜ ᱢᱟ᱾ ᱟᱨ ᱢᱟᱲᱟᱝ ᱥᱮᱫ ᱱᱚᱝᱠᱟ ᱱᱚᱜᱼᱚ ᱱᱚᱣᱟ ᱡᱟᱦᱟᱸ ᱠᱚ ᱞᱟᱜᱟᱣ ᱟᱠᱟᱫᱼᱟ, ᱱᱚᱣᱟ ᱛᱟᱞᱮ ᱥᱟᱠᱟᱢ ᱠᱚ, ᱱᱚᱣᱟ ᱫᱚ ᱨᱮᱭᱟᱲ ᱵᱟᱠᱷᱨᱟ, ᱪᱮᱫᱟᱜ ᱥᱮ ᱟᱹᱰᱤ ᱯᱚ ᱥᱤᱛᱩᱝᱟ ᱱᱟᱦᱟᱜ᱾ ᱛᱚ ᱵᱷᱤᱛᱤᱨ ᱥᱮᱫ ᱵᱚᱱ ᱥᱮᱱ ᱞᱮᱱ ᱜᱮ, ᱵᱷᱤᱛᱤᱨ ᱥᱮᱫ ᱠᱤᱪᱷᱩ ᱜᱟᱱ ᱡᱤᱱᱤᱥ ᱤᱧ ᱫᱮᱠᱷᱟᱣ ᱟᱯᱮ ᱠᱟᱱᱟ᱾ ᱛᱚ ᱱᱚᱣᱟ ᱫᱚ ᱢᱟᱲᱟᱝ ᱧᱮᱞ ᱯᱮ, ᱱᱚᱣᱟ ᱫᱚ ᱡᱟᱞᱟᱢ ᱛᱟᱦᱮᱸ ᱞᱮᱱᱟ ᱩᱱ ᱡᱚᱠᱷᱟᱜ ᱴᱟᱭᱤᱢ ᱨᱮ ᱦᱟᱹᱠᱩ ᱠᱚ ᱥᱟᱵ ᱠᱚ ᱛᱟᱦᱮᱸᱫ᱾ ᱛᱚ ᱱᱚᱣᱟ ᱫᱚ ᱫᱚᱨᱭᱟ ᱫᱷᱟᱨᱮ ᱨᱮ ᱱᱚᱝᱠᱟ ᱠᱚ ᱪᱟᱯᱟᱫ, ᱫᱚᱨᱭᱟ ᱵᱷᱤᱛᱤᱨ ᱠᱚ ᱪᱟᱯᱟᱫ ᱠᱟᱜᱼᱟ, ᱱᱚᱸᱰᱮ ᱠᱷᱚᱱ ᱦᱟᱹᱠᱩ ᱠᱚ ᱵᱚᱞᱚᱱᱟ, ᱵᱚᱞᱚ ᱠᱟᱛᱮ ᱱᱚᱝᱠᱟ ᱦᱟᱱᱟ ᱯᱟᱥᱴᱟ ᱨᱮ ᱱᱚᱣᱟ ᱵᱷᱤᱛᱤᱨ ᱨᱮᱠᱚ ᱮᱥᱮᱫᱚᱜᱼᱟ, ᱱᱚᱣᱟ ᱦᱚᱸ ᱟᱨ ᱱᱚᱣᱟ ᱦᱚᱸ᱾ ᱛᱚ ᱱᱚᱝᱠᱟ ᱰᱮᱢᱳ ᱠᱚ ᱫᱚᱦᱚ ᱟᱠᱟᱫᱼᱟ ᱱᱚᱸᱰᱮ ᱱᱮᱛᱟᱨ ᱦᱚᱸ, ᱢᱟᱲᱟᱝ ᱪᱮᱫ ᱞᱮᱠᱟ ᱦᱟᱹᱠᱩ ᱠᱚ ᱥᱟᱵ ᱠᱚ ᱛᱟᱦᱮᱸᱫ᱾ ᱟᱨ ᱦᱟᱱᱛᱮ ᱨᱮ ᱰᱚᱸᱜᱟ ᱠᱚᱦᱚᱸ ᱢᱮᱱᱟᱜᱼᱟ, ᱚᱱᱟ ᱠᱚᱦᱚᱸ ᱱᱟᱜ ᱵᱚᱱ ᱧᱮᱞᱟ᱾ ᱫᱮᱞᱟ᱾ ᱱᱚᱝᱠᱟᱧ ᱵᱩᱡᱷᱟᱹᱣᱮᱫᱼᱟ, ᱤᱧ ᱫᱚ ᱵᱷᱮᱜᱟᱨ ᱫᱩᱱᱤᱭᱟᱹ ᱛᱤᱧ ᱦᱮᱡ ᱟᱠᱟᱱᱟ᱾ ᱟᱹᱰᱤ ᱤᱱᱴᱟᱨᱮᱥᱴᱤᱝ ᱚᱲᱟᱜ ᱠᱚ ᱵᱮᱱᱟᱣ ᱟᱠᱟᱫᱼᱟ ᱥᱮ᱾ ᱛᱚ ᱢᱟᱱᱮ ᱡᱚᱛᱚ ᱡᱟᱭᱜᱟ ᱨᱮᱜᱮ ᱡᱟᱦᱟᱸ ᱛᱤᱱᱟᱹᱜ ᱠᱟᱱᱴᱨᱤ ᱰᱮᱵᱷᱞᱚᱯ ᱨᱮᱦᱚᱸ, ᱡᱟᱦᱟᱸ ᱱᱤᱡᱮᱨᱟᱜ ᱠᱟᱞᱪᱟᱨ ᱢᱮᱱᱟᱜᱼᱟ, ᱱᱤᱡᱮᱨᱟᱜ ᱚᱲᱟᱜ ᱢᱮᱱᱟᱜᱼᱟ, ᱴᱨᱟᱰᱤᱥᱚᱱᱟᱞ ᱚᱲᱟᱜ ᱭᱟ ᱴᱨᱟᱰᱤᱥᱚᱱᱟᱞ ᱠᱚᱥᱴᱤᱭᱩᱢ, ᱚᱱᱟ ᱠᱚᱫᱚ ᱵᱟᱧᱪᱟᱣ ᱫᱚᱦᱚᱭ ᱜᱮᱭᱟ ᱠᱚ᱾ ᱧᱮᱞ ᱯᱮ, UAE ᱞᱮᱠᱟ ᱢᱟᱨᱟᱝ ᱠᱟᱱᱴᱨᱤ ᱨᱮᱦᱚᱸ ᱟᱠᱚ ᱠᱚ ᱵᱟᱲᱟᱭᱟ, ᱫᱷᱚᱨᱚ ᱱᱚᱣᱟ ᱠᱚ ᱡᱤᱱᱤᱥ ᱟᱫᱚᱜᱼᱟ, ᱛᱚ ᱟᱠᱚᱣᱟᱜ ᱠᱟᱞᱪᱟᱨ ᱪᱮᱫ ᱛᱟᱦᱮᱸ ᱞᱮᱱᱟ ᱚᱱᱟ ᱦᱤᱲᱤᱧᱚᱜᱼᱟ᱾ ᱧᱮᱞ ᱯᱮ, ᱦᱟᱱᱟ ᱯᱟᱥᱴᱟ ᱧᱮᱞ ᱯᱮ, ᱢᱟᱨᱟᱝ ᱢᱟᱨᱟᱝ ᱵᱤᱞᱰᱤᱝ, ᱟᱨ ᱱᱚᱣᱟ ᱯᱟᱥᱴᱟ ᱧᱮᱞ ᱯᱮ, ᱴᱨᱟᱰᱤᱥᱚᱱᱟᱞ ᱚᱲᱟᱜ ᱱᱚᱝᱠᱟ ᱥᱮᱫᱟᱭ ᱛᱟᱠᱚ ᱛᱟᱦᱮᱸ ᱞᱮᱱᱟ᱾ ᱟᱨᱦᱚᱸ ᱢᱟᱲᱟᱝ ᱥᱮᱫ ᱵᱚᱱ ᱥᱮᱱᱚᱜᱼᱟ ᱠᱟᱹᱴᱤᱡ, ᱯᱩᱨᱟᱹ ᱥᱚᱱᱟ ᱢᱟᱨᱠᱮᱴ ᱫᱷᱟᱹᱵᱤᱡ ᱠᱚ, ᱛᱚ ᱧᱮᱞ ᱤᱫᱤ ᱯᱮ᱾ ᱱᱚᱰᱮ ᱧᱮᱞ ᱯᱮ, ᱱᱚᱰᱮ ᱞᱤᱯᱷᱴ ᱠᱚ ᱞᱟᱜᱟᱣ ᱟᱠᱟᱫ, ᱱᱚᱰᱮ ᱢᱤᱫᱴᱟᱝ, ᱟᱨ ᱱᱚᱰᱮ ᱢᱤᱫᱴᱟᱝ ᱞᱤᱯᱷᱴ ᱢᱮᱱᱟᱜᱼᱟ᱾ ᱢᱟᱱᱮ ᱚᱲᱟᱜ ᱧᱮᱞ ᱯᱮ, ᱢᱟᱨᱮ ᱚᱲᱟᱜ, ᱞᱟᱛᱟᱨ ᱛᱮ ᱯᱩᱨᱟᱹ ᱞᱤᱯᱷᱴ, ᱢᱟᱱᱮ ᱢᱚᱰᱟᱨᱱ ᱞᱤᱯᱷᱴ ᱠᱚ ᱞᱟᱜᱟᱣ ᱟᱠᱟᱜᱼᱟ᱾ ᱚᱠᱚᱭ ᱯᱟᱹᱛᱭᱟᱹᱜᱼᱟ? ᱢᱟᱱᱮ ᱩᱱᱟᱹᱜ ᱱᱟᱯᱟᱭ ᱛᱮᱠᱚ ᱨᱤᱯᱨᱮᱡᱮᱱᱴ ᱟᱠᱟᱜᱼᱟ ᱥᱮ, ᱢᱚᱛᱞᱚᱵ ᱦᱚᱲ ᱥᱩᱵᱤᱫᱷᱟ ᱦᱚᱸᱠᱚ ᱥᱩᱵᱤᱫᱷᱟᱜ ᱢᱟ ᱟᱨ ᱢᱟᱨᱮ ᱞᱟᱭᱤᱯᱷ ᱥᱴᱟᱭᱤᱞ ᱦᱚᱸᱠᱚ ᱮᱱᱡᱚᱭ ᱢᱟ᱾ ᱢᱟᱨᱮᱱᱟᱜ ᱯᱩᱭᱥᱟᱹ ᱠᱚ ᱫᱚᱦᱚ ᱟᱠᱟᱜᱼᱟ, ᱢᱟᱨᱮ ᱚᱱᱟ ᱴᱟᱭᱤᱢ ᱨᱮᱭᱟᱜ ᱯᱩᱭᱥᱟᱹ ᱢᱮᱱᱟᱜᱼᱟ ᱱᱚᱰᱮ ᱡᱚᱛᱚ᱾ ᱟᱨ ᱱᱚᱰᱮ ᱢᱟᱨᱮ ᱢᱟᱨᱮ ᱡᱟᱦᱟᱸ ᱛᱤᱱᱟᱹᱜ ᱢᱟᱨᱮ ᱴᱤᱵᱷᱤ, ᱢᱟᱨᱮ ᱢᱩᱨᱛᱤ, ᱢᱟᱨᱮ ᱰᱮᱠᱪᱤ ᱧᱮᱞ ᱯᱮ, ᱱᱚᱣᱟ ᱠᱚᱨᱮ ᱯᱟᱞᱮ ᱫᱟᱠᱟ ᱠᱚᱠᱚ ᱪᱚᱸᱫᱟᱭ ᱛᱟᱦᱮᱸᱫ, ᱱᱚᱣᱟ ᱨᱮᱫᱚ ᱠᱚ ᱪᱟ ᱠᱚᱠᱚ ᱧᱩᱭ ᱛᱟᱦᱮᱸᱫ᱾ ᱱᱚᱣᱟ ᱡᱟᱦᱟᱸ ᱢᱮᱱᱟᱜᱼᱟ, ᱱᱚᱣᱟ ᱧᱮᱞ ᱯᱮ, ᱛᱤᱱᱟᱹᱜ ᱢᱟᱨᱮ ᱴᱤᱵᱷᱤ ᱧᱮᱞ ᱯᱮ, ᱢᱟᱨᱮ ᱚᱰᱤᱭᱳ ᱥᱤᱥᱴᱮᱢ, ᱨᱮᱰᱤᱭᱳ, ᱟᱨ ᱢᱟᱨᱮ ᱵᱟᱱᱟᱢ ᱠᱚᱠᱚ ᱫᱚᱦᱚ ᱟᱠᱟᱫ ᱱᱚᱰᱮ᱾ ᱱᱚᱣᱟ ᱫᱚ ᱢᱟᱨᱮ ᱵᱟᱱᱟᱢ ᱠᱟᱱᱟ, ᱱᱚᱣᱟ ᱦᱚᱸ ᱢᱟᱨᱮ ᱨᱮᱰᱤᱭᱳ ᱠᱟᱱᱟ᱾ ᱟᱹᱰᱤᱜᱟᱱ ᱢᱟᱨᱮ ᱢᱟᱨᱮ ᱡᱤᱱᱤᱥ ᱱᱚᱰᱮ ᱯᱮ ᱧᱮᱞ ᱧᱟᱢᱟ᱾ ᱱᱚᱜᱼᱚ ᱱᱚᱰᱮ ᱦᱚᱸ ᱢᱮᱱᱟᱜᱼᱟ ᱠᱤᱪᱷᱩ ᱜᱟᱱ, ᱱᱚᱣᱟ ᱛᱮᱫᱚ ᱞᱩᱜᱽᱲᱤ ᱠᱚ ᱛᱮᱧ ᱛᱟᱦᱮᱸᱫ᱾ ᱟᱨ ᱱᱚᱣᱟ ᱠᱚᱨᱮ ᱪᱮᱫ ᱴᱮᱯ ᱠᱚᱪᱚ ᱠᱚ ᱫᱚᱦᱚ ᱟᱠᱟᱫ ᱱᱚᱰᱮ, ᱰᱮᱠᱪᱤ ᱵᱟᱹᱴᱤ, ᱡᱟᱦᱟᱸ ᱛᱤᱱᱟᱹᱜ ᱢᱟᱨᱮ ᱡᱤᱱᱤᱥ ᱢᱮᱱᱟᱜᱼᱟ ᱱᱚᱰᱮ ᱯᱮ ᱧᱮᱞ ᱧᱟᱢ ᱫᱟᱲᱮᱭᱟᱜᱼᱟ᱾ ᱯᱩᱨᱟᱹ ᱧᱮᱞ ᱯᱮ, ᱱᱚᱜᱼᱚᱭ ᱴᱤᱵᱷᱤ ᱧᱮᱞ ᱯᱮ, ᱢᱟᱨᱮ ᱡᱟᱢᱟᱱᱟ ᱨᱮᱭᱟᱜ ᱴᱮᱞᱤᱯᱷᱳᱱ, ᱢᱟᱨᱮ ᱡᱟᱢᱟᱱᱟ ᱨᱮᱭᱟᱜ ᱴᱟᱢᱟᱠ, ᱢᱟᱨᱮ ᱡᱟᱢᱟᱱᱟ ᱨᱮᱭᱟᱜ ᱞᱟᱱᱴᱷᱟᱱ ᱧᱮᱞ ᱯᱮ, ᱱᱚᱝᱠᱟᱱᱟᱜ ᱞᱟᱱᱴᱷᱟᱱ ᱫᱚ ᱵᱟᱯᱮ ᱧᱮᱞ ᱠᱟᱜᱼᱟ, ᱱᱚᱣᱟ ᱫᱚ ᱡᱚᱛᱚ ᱢᱟᱨᱮ ᱡᱟᱢᱟᱱᱟ ᱨᱮᱭᱟᱜ ᱞᱟᱱᱴᱷᱟᱱ ᱠᱟᱱᱟ᱾ ᱯᱩᱨᱟᱹ ᱢᱟᱨᱮ ᱠᱷᱚᱱ ᱢᱟᱨᱮ ᱡᱤᱱᱤᱥ ᱢᱮᱱᱟᱜᱼᱟ ᱱᱚᱰᱮ᱾ ᱱᱚᱣᱟ ᱫᱚ ᱢᱟᱨᱮ ᱰᱮᱠᱳᱨᱮᱴ ᱵᱟᱠᱷᱨᱟ, ᱴᱮᱵᱩᱞ ᱠᱚ ᱰᱮᱠᱳᱨᱮᱴ ᱵᱟᱠᱷᱨᱟ᱾ ᱟᱨ ᱱᱚᱰᱮ ᱧᱮᱞ ᱯᱮ ᱛᱤᱱᱟᱹᱜ ᱡᱟᱨ ᱥᱟᱢᱟᱱ ᱢᱮᱱᱟᱜᱼᱟ᱾ ᱚᱰᱤᱭᱳ ᱠᱮᱥᱮᱴ, ᱱᱚᱣᱟ ᱠᱚᱢᱟ ᱵᱚᱱᱫ ᱮᱱᱟ᱾ ᱢᱟᱨᱮ ᱡᱟᱢᱟᱱᱟ ᱨᱮᱭᱟᱜ ᱴᱟᱭᱯᱤᱝ ᱢᱮᱥᱤᱱ, ᱱᱤᱛᱚᱝ ᱦᱚᱸ ᱱᱚᱣᱟ ᱛᱮᱫᱚ ᱴᱟᱭᱯᱤᱝᱚᱜ ᱜᱮᱭᱟ, ᱠᱤᱱᱛᱩ ᱟᱹᱰᱤ ᱢᱟᱨᱮ ᱜᱮᱭᱟ᱾ ᱢᱟᱨᱮ ᱡᱟᱢᱟᱱᱟ ᱨᱮᱭᱟᱜ ᱠᱮᱥᱤᱭᱳ, ᱳ ᱵᱷᱟᱭ! ᱟᱨ ᱚᱱᱟ ᱡᱟᱢᱟᱱᱟ ᱨᱮᱭᱟᱜ ᱠᱮᱢᱮᱨᱟ ᱢᱮᱱᱟᱜᱼᱟ ᱱᱚᱰᱮ, ᱟᱹᱰᱤ ᱰᱷᱮᱨ ᱠᱮᱢᱮᱨᱟ᱾ ᱱᱚᱣᱟ ᱧᱮᱞ ᱯᱮ, ᱱᱚᱣᱟ ᱫᱚ ᱯᱟᱞᱮ DSLR camera ᱛᱟᱦᱮᱸ ᱞᱮᱱᱟ᱾ ᱟᱨ ᱱᱚᱣᱟ ᱫᱚ ᱨᱮᱰᱤᱭᱳ, ᱟᱨ ᱱᱚᱣᱟ ᱫᱚ ᱟᱹᱰᱤ ᱰᱷᱮᱨ ᱡᱤᱱᱤᱥ ᱢᱮᱱᱟᱜᱼᱟ, ᱤᱧ ᱦᱚᱸ ᱧᱩᱛᱩᱢ ᱵᱟᱹᱧ ᱵᱟᱲᱟᱭᱟ᱾ ᱱᱚᱣᱟ ᱧᱮᱞ ᱯᱮ, ᱦᱚᱨ ᱛᱤᱱᱟᱹᱜ ᱪᱟᱠᱟᱪᱟᱠ ᱢᱮᱱᱟᱜᱼᱟ, ᱢᱚᱰᱮᱞ ᱥᱤᱴᱤ ᱞᱮᱠᱟ, ᱵᱟᱴ ᱡᱟᱦᱟᱸ ᱚᱲᱟᱜ ᱠᱚᱠᱚ ᱵᱮᱱᱟᱣ ᱠᱟᱱᱟ, ᱚᱱᱟ ᱫᱚ ᱳᱞᱰ ᱥᱤᱴᱤ᱾ ᱳᱞᱰ ᱨᱮᱭᱟᱜ ᱢᱤᱫᱴᱟᱝ ᱱᱤᱭᱩ ᱵᱷᱟᱨᱡᱚᱱ ᱦᱤᱥᱟᱹᱵ ᱵᱷᱟᱹᱵᱤ ᱠᱟᱜ ᱯᱮ, ᱚᱱᱠᱟ ᱠᱚ ᱵᱮᱱᱟᱣ ᱟᱠᱟᱫᱼᱟ᱾ ᱟᱨ ᱢᱤᱫᱴᱟᱝ ᱱᱚᱰᱮ ᱵᱳᱴ ᱢᱮᱱᱟᱜᱼᱟ, ᱚᱱᱟ ᱱᱟᱜ ᱤᱧ ᱫᱮᱠᱷᱟᱣ ᱟᱯᱮ ᱠᱟᱱᱟ, ᱱᱚᱣᱟ ᱵᱳᱴ ᱨᱮᱭᱟᱜ ᱧᱩᱛᱩᱢ ᱪᱮᱫ ᱠᱟᱱᱟ᱾ ᱱᱚᱣᱟ ᱡᱟᱦᱟᱸ ᱞᱮᱠᱟ ᱠᱮᱨᱞᱟ ᱨᱮ ᱵᱳᱴ ᱨᱮᱭᱟᱜ ᱠᱚᱢᱯᱤᱴᱤᱥᱚᱱ ᱦᱩᱭᱩᱜᱼᱟ ᱥᱮ, ᱨᱳᱭᱤᱝ ᱨᱮᱥ ᱦᱩᱭᱩᱜᱼᱟ ᱥᱮ, ᱱᱚᱣᱟ ᱡᱟᱦᱟᱸ ᱢᱮᱱᱟᱜᱼᱟ ᱨᱳᱭᱤᱝ ᱨᱮᱥ, ᱱᱚᱣᱟ ᱛᱮᱠᱚ ᱠᱚᱨᱟᱣᱟ᱾ ᱮᱠᱪᱩᱭᱮᱞᱤ ᱱᱚᱣᱟ ᱨᱮᱫᱚ ᱢᱤᱫ ᱫᱷᱟᱣ ᱨᱮ 40-50 ᱡᱚᱱ ᱠᱚ ᱫᱩᱲᱩᱵ ᱫᱟᱲᱮᱭᱟᱜᱼᱟ ᱱᱚᱣᱟ ᱨᱮ᱾ ᱟᱨ ᱛᱟᱨᱯᱚᱨᱮ ᱵᱳᱴ ᱠᱚᱢᱯᱤᱴᱤᱥᱚᱱ, ᱨᱳᱭᱤᱝ ᱠᱚᱢᱯᱤᱴᱤᱥᱚᱱ ᱦᱩᱭᱩᱜᱼᱟ᱾ ᱧᱮᱞ ᱯᱮ, ᱱᱚᱝᱠᱟ ᱢᱮᱱᱟᱜᱼᱟ ᱱᱚᱰᱮ᱾ ᱟᱨ ᱱᱚᱰᱮ ᱢᱤᱫᱴᱟᱝ ᱢᱟᱨᱮ ᱯᱨᱮᱡᱮᱱᱴᱮᱥᱚᱱ ᱟᱠᱟᱫ ᱠᱚ, ᱦᱟᱹᱠᱩ ᱪᱮᱫ ᱞᱮᱠᱟ ᱠᱚ ᱥᱟᱵ ᱠᱚ ᱛᱟᱦᱮᱸᱫ, ᱪᱮᱫ ᱠᱚ, ᱚᱱᱟ ᱠᱚ ᱱᱟᱜ ᱠᱟᱹᱴᱤᱡ ᱵᱚᱱ ᱧᱮᱞ ᱧᱚᱜᱟ᱾ ᱟᱨ ᱱᱚᱣᱟ ᱵᱳᱴ ᱧᱮᱞ ᱯᱮ, ᱱᱚᱣᱟ ᱵᱳᱴ ᱧᱩᱛᱩᱢ ᱩᱭᱦᱟᱹᱨ ᱠᱟᱜ ᱯᱮ, ᱱᱚᱣᱟ ᱫᱚ ᱨᱳᱭᱤᱝ ᱨᱮᱥ ᱨᱮᱠᱚ ᱞᱟᱜᱟᱭᱟ, ᱡᱟᱦᱟᱸ ᱞᱮᱠᱟ ᱠᱮᱨᱟᱞᱟ ᱨᱮᱫᱚ ᱡᱟᱹᱥᱛᱤ ᱦᱩᱭᱩᱜ ᱛᱟᱦᱮᱸᱫ, ᱵᱟᱴ ᱱᱚᱰᱮ ᱦᱚᱸ ᱫᱩᱵᱟᱭ ᱨᱮᱦᱚᱸ ᱢᱟᱲᱟᱝ ᱦᱩᱭᱩᱜ ᱛᱟᱦᱮᱸᱫ, ᱱᱮᱛᱟᱨ ᱫᱚ ᱵᱟᱭ ᱦᱩᱭᱩᱜ ᱠᱟᱱᱟ᱾ ᱚᱱᱟ ᱨᱮᱭᱟᱜ ᱰᱮᱢᱳ ᱠᱚ ᱫᱚᱦᱚ ᱟᱠᱟᱫᱼᱟ, ᱱᱚᱣᱟ ᱯᱮ ᱧᱮᱞ ᱫᱟᱲᱮᱭᱟᱜᱼᱟ᱾ ᱧᱮᱞ ᱯᱮ, ᱛᱤᱱᱟᱹᱜ ᱱᱟᱯᱟᱭ ᱱᱚᱰᱮ ᱢᱤᱫᱴᱟᱝ ᱮᱴᱤᱮᱢ ᱠᱚ ᱵᱮᱱᱟᱣ ᱟᱠᱟᱫᱼᱟ᱾ ᱟᱯᱮ ᱱᱚᱣᱟ ᱚᱲᱟᱜ ᱯᱮ ᱧᱮᱞ ᱫᱟᱲᱮᱭᱟᱜᱼᱟ, ᱱᱚᱣᱟ ᱚᱲᱟᱜ ᱠᱟᱱᱟ, ᱱᱚᱛᱮ ᱨᱮᱦᱚᱸ ᱚᱲᱟᱜ ᱢᱮᱱᱟᱜᱼᱟ᱾ ᱟᱨ ᱚᱱᱟ ᱥᱟᱶᱛᱮ ᱱᱚᱰᱮ ᱮᱴᱤᱮᱢ ᱦᱚᱸ ᱢᱮᱱᱟᱜᱼᱟ, ᱱᱚᱰᱮ ᱠᱮᱢᱨᱟ ᱦᱚᱸᱠᱚ ᱞᱟᱜᱟᱣ ᱟᱠᱟᱫᱼᱟ᱾ ᱠᱩᱢᱵᱽᱲᱩ ᱟᱞᱚ ᱠᱚ ᱠᱩᱢᱵᱽᱲᱩ ᱢᱟ, ᱱᱚᱣᱟ ᱫᱤᱣᱟᱨ ᱥᱟᱶ ᱯᱩᱨᱟᱹ ᱠᱚ ᱥᱟᱴᱟᱣ ᱟᱠᱟᱫᱼᱟ᱾ ᱟᱹᱰᱤ ᱱᱟᱯᱟᱭ ᱱᱚᱣᱟ ᱮᱴᱤᱮᱢ ᱧᱮᱞᱚᱜ ᱠᱟᱱᱟ᱾ राजस्थान, आपको जयपुर से हैं। जयपुर? ओ, आपको एक वीडियो में देखा था। हाँ, वीडियो बना सकते हो। अच्छा, अच्छा। चलो, चालू हो जाओ। ᱛᱚ ᱱᱩᱠᱩ ᱫᱚ ᱨᱟᱡᱚᱥᱛᱷᱟᱱ ᱠᱷᱚᱱ ᱢᱮᱱᱟᱜ ᱠᱚᱣᱟ᱾ ᱛᱚ ᱨᱟᱡᱚᱥᱛᱷᱟᱱ ᱨᱮᱭᱟᱜ ᱱᱚᱰᱮ ᱯᱷᱞᱮᱵᱟᱨ ᱠᱚ ᱤᱢᱟᱹᱧ ᱞᱟᱹᱜᱤᱫ᱾ ᱢᱟ ᱮᱱᱡᱚᱭ ᱯᱮ ᱱᱤᱛᱚᱝ ᱫᱚ᱾ ᱮᱠᱪᱩᱭᱮᱞᱤ ᱯᱩᱨᱟᱹ ᱟᱯᱠᱟ ᱵᱷᱚᱭᱮᱥ ᱵᱚᱦᱩᱛ ᱟᱪᱪᱷᱟ ᱦᱮ᱾ ᱯᱩᱨᱟᱹ ᱱᱩᱭᱟᱜ ᱡᱟᱦᱟᱸ ᱨᱟᱡᱚᱥᱛᱷᱟᱱᱤ ᱦᱚᱲ ᱠᱚ ᱛᱟᱦᱮᱱᱟ, ᱩᱱᱠᱩᱣᱟᱜ ᱵᱷᱚᱭᱮᱥ ᱫᱚ ᱩᱱᱟᱹᱜ ᱱᱟᱯᱟᱭ ᱛᱟᱦᱮᱸ ᱠᱚᱜᱼᱟ ᱠᱤ ᱩᱱᱠᱩᱣᱟᱜ ᱵᱷᱚᱭᱮᱥ ᱨᱮ ᱢᱤᱫᱴᱟᱝ ᱵᱷᱮᱜᱟᱨ ᱨᱚᱠ ᱢᱮᱱᱟᱜᱼᱟ᱾ ᱛᱚ ᱭᱟᱦᱟᱸ ᱯᱮ ᱟᱯ ᱨᱮᱦᱛᱮ ᱦᱮᱸ? यहीं रहते हैं। ᱴᱷᱤᱠ, ᱴᱷᱤᱠ, ᱴᱷᱤᱠ᱾ Thank you ᱵᱷᱟᱭᱭᱟ᱾ ᱛᱚ ᱮᱠᱪᱩᱭᱮᱞᱤ ᱨᱮ ᱯᱷᱟᱭᱱᱟᱞᱤ ᱟᱹᱭᱩᱵ ᱮᱱᱟ ᱟᱨ ᱱᱤᱛᱚᱝ ᱤᱧ ᱥᱳᱱᱟ ᱢᱟᱨᱠᱮᱴ ᱥᱮᱫ ᱤᱧ ᱥᱮᱱᱚᱜ ᱠᱟᱱᱟ᱾ ᱟᱨ ᱱᱚᱰᱮ ᱡᱚᱛᱚ ᱡᱤᱱᱤᱥ, ᱚᱛ ᱠᱷᱚᱱ ᱤᱫᱤ ᱠᱟᱛᱮ, ᱥᱮᱨᱢᱟ ᱠᱷᱚᱱ ᱤᱫᱤ ᱠᱟᱛᱮ, ᱚᱲᱟᱜ ᱠᱷᱚᱱ ᱤᱫᱤ ᱠᱟᱛᱮ, ᱩᱱᱟᱹᱜ ᱰᱤᱴᱮᱞᱤᱝ ᱨᱮᱠᱚ ᱰᱤᱡᱟᱭᱤᱱ ᱟᱠᱟᱫ᱾ ᱣᱟᱥᱨᱩᱢ ᱨᱮᱭᱟᱜ ᱢᱤᱫᱴᱟᱝ ᱣᱟᱥᱨᱩᱢ ᱤᱧ ᱥᱮᱱ ᱞᱮᱱᱟ, ᱚᱸᱰᱮ ᱨᱮᱭᱟᱜ ᱡᱟᱦᱟᱸ ᱰᱟᱥᱴᱵᱤᱱ ᱢᱮᱱᱟᱜᱼᱟ, ᱚᱱᱟ ᱦᱚᱸ ᱚᱱᱟ ᱥᱩᱱᱩᱢ ᱴᱤᱱᱟᱹ ᱢᱟᱨᱮᱱᱟᱜ ᱵᱟᱝ, ᱚᱱᱟ ᱛᱮᱠᱚ ᱵᱮᱱᱟᱣ ᱟᱠᱟᱫᱼᱟ᱾ ᱢᱟᱱᱮ ᱩᱱᱟᱹᱜ ᱰᱤᱴᱮᱞᱤᱝ ᱢᱤᱫᱴᱟᱝ ᱢᱤᱫᱴᱟᱝ ᱡᱤᱱᱤᱥ, ᱡᱟᱦᱟᱸ ᱥᱟᱭᱤᱱ ᱵᱳᱨᱰ ᱠᱚ ᱢᱮᱱᱟᱜᱼᱟ, ᱭᱟ ᱥᱟᱭᱤᱱ ᱵᱳᱨᱰ ᱨᱮᱭᱟᱜ ᱞᱳᱜᱳ ᱢᱮᱱᱟᱜᱼᱟ, ᱢᱟᱱᱮ ᱩᱱᱟᱹᱜ ᱫᱚ ᱢᱟᱱᱮ ᱟᱯᱮ ᱚᱴᱳᱢᱮᱴᱤᱠᱟᱞᱤ ᱴᱩᱨᱤᱥᱴ ᱟᱴᱨᱟᱠᱥᱚᱱᱚᱜᱼᱟ ᱠᱚ᱾ ᱩᱱᱟᱹᱜ ᱰᱤᱴᱮᱞᱤᱝ ᱨᱮ ᱱᱚᱰᱮ ᱠᱟᱹᱢᱤ ᱠᱟᱱᱟ, ᱟᱨᱴᱤᱯᱷᱤᱥᱤᱭᱟᱞ ᱠᱟᱱᱟ, ᱵᱟᱴ ᱩᱱᱟᱹᱜ ᱰᱤᱴᱮᱞᱤᱝ ᱨᱮᱠᱚ ᱵᱮᱱᱟᱣ ᱟᱠᱟᱫ ᱠᱤ ᱟᱯᱮᱭᱟᱜ ᱤᱱᱴᱟᱨᱮᱥᱴᱤᱝ ᱜᱮ ᱵᱩᱡᱷᱟᱹᱣ ᱮᱱᱟ, ᱟᱹᱰᱤ ᱢᱚᱱᱮ ᱠᱩᱥᱤᱭᱮᱱᱟ ᱛᱤᱧ᱾ ᱛᱚ ᱱᱤᱛᱚᱝ ᱫᱚ ᱥᱳᱱᱟ ᱢᱟᱨᱠᱮᱴ ᱥᱮᱫ ᱵᱚᱱ ᱥᱮᱱᱚᱜᱼᱟ, ᱱᱚᱰᱮᱱᱟᱜ ᱱᱟᱭᱤᱴ ᱵᱷᱤᱭᱩ ᱠᱟᱹᱴᱤᱡ ᱮᱱᱡᱚᱭ ᱧᱚᱜ ᱯᱮ ᱟᱯᱮ ᱥᱤᱱᱮᱢᱮᱴᱤᱠ ᱣᱮ ᱛᱮ᱾ ᱟᱨ ᱱᱤᱛᱚᱝ ᱟᱨ ᱫᱩᱥᱨᱟᱹ ᱜᱟᱰᱟ ᱯᱟᱨᱚᱢ ᱦᱩᱭᱟᱹᱧᱟ, ᱛᱚ ᱤᱧ ᱜᱟᱰᱟ ᱯᱟᱨᱚᱢ ᱵᱷᱤᱛᱟᱹᱨ ᱨᱮ ᱟᱯᱮ ᱮᱱᱡᱚᱭ ᱦᱟᱛᱟᱲ ᱯᱮ᱾ ᱮᱠᱪᱩᱭᱮᱞ ᱨᱮ ᱤᱧ ᱥᱳᱱᱟ ᱨᱮᱭᱟᱜ ᱢᱟᱨᱠᱮᱴ ᱛᱤᱧ ᱦᱮᱡ ᱟᱠᱟᱱᱟ᱾ ᱢᱤᱫᱴᱟᱝ ᱵᱷᱤᱰᱤᱭᱳ ᱨᱮ ᱤᱧᱤᱧ ᱞᱟᱹᱭ ᱞᱮᱜᱼᱟ ᱡᱮ ᱡᱟᱦᱟᱸ ᱴᱨᱟᱥᱴᱮᱰ ᱠᱟᱱᱴᱨᱤ ᱠᱟᱱᱟ UAE ᱫᱚ, ᱪᱮᱫᱟᱜ ᱥᱮ ᱡᱮ ᱢᱟᱲᱟᱝ ᱡᱚᱠᱷᱚᱱ ᱤᱭᱩᱨᱳᱯᱤᱭᱟᱱ ᱥᱤᱯ ᱦᱤᱡᱩᱜ ᱛᱟᱦᱮᱸᱫ ᱱᱚᱝᱠᱟ ᱛᱮ, UAE ᱫᱚ ᱚᱱᱟ ᱨᱮᱭᱟᱜ ᱥᱤᱠᱩᱨᱤᱴᱤ ᱵᱟᱠᱷᱨᱟ ᱠᱚ, ᱥᱤᱠᱩᱨᱤᱴᱤ ᱡᱟᱦᱟᱸ ᱯᱷᱚᱨᱮᱱᱟᱨ ᱠᱟᱱᱴᱨᱤ ᱨᱮᱱ ᱥᱤᱠᱩᱨᱤᱴᱤ ᱱᱚᱰᱮ ᱠᱚ ᱛᱟᱦᱮᱱ ᱛᱟᱦᱮᱸᱫ, ᱥᱤᱠᱩᱨᱤᱴᱤ ᱦᱤᱥᱟᱹᱵ ᱛᱮ ᱱᱩᱭ ᱫᱚ ᱢᱟᱱᱮ ᱴᱨᱟᱥᱴᱮᱰ ᱢᱤᱫᱴᱟᱝ ᱠᱟᱱᱴᱨᱤ ᱠᱚ ᱯᱨᱩᱵᱷ ᱞᱮᱫᱮᱭᱟ᱾ ᱟᱨ ᱱᱤᱛᱚᱝ ᱦᱚᱸ ᱚᱱᱟ ᱢᱮᱱᱟᱜ ᱜᱮᱭᱟ, ᱪᱮᱫᱟᱜ ᱥᱮ ᱱᱚᱰᱮ ᱡᱟᱦᱟᱸ ᱛᱤᱱᱟᱹᱜ ᱥᱳᱱᱟ ᱫᱚᱠᱟᱱ ᱟᱯᱮ ᱯᱮ ᱧᱮᱞᱟ, ᱚᱸᱰᱮ ᱫᱚ ᱠᱷᱟᱹᱞᱤ ᱥᱟᱴᱟᱨ ᱜᱮ ᱢᱮᱱᱟᱜᱼᱟ, ᱪᱤᱞᱤ ᱥᱤᱠᱩᱨᱤᱴᱤ ᱦᱚᱸ ᱵᱟᱹᱱᱩᱜ ᱠᱚᱣᱟ᱾ ᱟᱨ ᱟᱵᱚ ᱚᱱᱛᱮᱱᱟᱜ ᱥᱳᱱᱟ ᱫᱚᱠᱟᱱ ᱠᱷᱚᱱ ᱫᱚ ᱦᱟᱡᱟᱨ ᱜᱩᱱᱟ ᱡᱟᱹᱥᱛᱤ ᱥᱳᱱᱟ ᱱᱚᱰᱮ ᱢᱮᱱᱟᱜᱼᱟ᱾ ᱛᱚ ᱮᱱᱛᱮ ᱨᱮᱦᱚᱸ ᱱᱚᱰᱮ ᱫᱚ ᱵᱟᱭ ᱠᱩᱢᱵᱽᱲᱩᱜᱼᱟ, ᱟᱯᱮ ᱧᱤᱫᱟᱹ ᱦᱚᱸ ᱠᱩᱢᱵᱽᱲᱩ ᱱᱚᱰᱮ ᱵᱟᱯᱮ ᱧᱟᱢ ᱠᱚᱣᱟ᱾ ᱟᱹᱰᱤ ᱠᱚᱢ, ᱟᱹᱰᱤ ᱠᱚᱢ, ᱢᱟᱱᱮ ᱠᱩᱢᱵᱽᱲᱩ ᱩᱱᱟᱹᱜ ᱵᱟᱭ ᱦᱩᱭᱩᱜ ᱜᱮᱭᱟ᱾ ᱢᱟᱱᱮ ᱱᱚᱰᱮ ᱧᱮᱞ ᱯᱮ, ᱩᱱᱟᱹᱜ ᱰᱷᱮᱨ ᱥᱳᱱᱟ ᱢᱮᱱᱟᱜᱼᱟ, ᱠᱤᱱᱛᱩ ᱱᱚᱰᱮ ᱫᱚ ᱱᱚᱨᱢᱟᱞ ᱥᱚᱴᱚᱨ ᱜᱮ ᱢᱮᱱᱟᱜᱼᱟ, ᱥᱟᱢᱟᱝ ᱨᱮ ᱪᱤᱞᱤ ᱥᱤᱠᱩᱨᱤᱴᱤ ᱦᱚᱸ ᱵᱟᱹᱱᱩᱜ ᱠᱚᱣᱟ, ᱪᱤᱞᱤ ᱦᱚᱸ ᱵᱟᱝᱟ᱾ ᱛᱚ ᱡᱟᱦᱟᱸ ᱥᱳᱱᱟ ᱨᱮᱭᱟᱜ ᱫᱚᱛᱚ ᱯᱮᱱᱴ ᱤᱧ ᱫᱮᱠᱷᱟᱣ ᱟᱯᱮ ᱤᱧ ᱞᱟᱹᱭ ᱟᱯᱮ ᱠᱟᱱ ᱛᱟᱦᱮᱸᱫ, ᱛᱚ ᱚᱱᱟ ᱱᱤᱛᱚᱝ ᱤᱧ ᱫᱮᱠᱷᱟᱣ ᱟᱯᱮᱭᱟ᱾ ᱛᱚ ᱱᱚᱣᱟ ᱫᱚ ᱯᱤᱭᱳᱨ ᱜᱳᱞᱰ ᱨᱮᱭᱟᱜ ᱯᱩᱨᱟᱹ ᱫᱚᱛᱚ ᱯᱮᱱᱴ ᱠᱚ ᱵᱮᱱᱟᱣ ᱟᱠᱟᱫ ᱠᱚᱣᱟ, ᱱᱚᱣᱟ ᱡᱟᱦᱟᱸ ᱢᱮᱱᱟᱜᱼᱟ᱾ ᱟᱨ ᱱᱚᱣᱟ ᱦᱚᱸ ᱜᱳᱞᱰ ᱨᱮᱭᱟᱜ ᱜᱮ, ᱱᱚᱣᱟ ᱫᱚ ᱛᱟᱨ ᱞᱮᱠᱟ ᱵᱮᱱᱟᱣ ᱠᱟᱛᱮ ᱱᱚᱣᱟ ᱡᱚᱛᱚ ᱠᱚ ᱵᱮᱱᱟᱣ ᱟᱠᱟᱫᱼᱟ᱾ ᱱᱚᱣᱟ ᱯᱮ ᱧᱮᱞ ᱫᱟᱲᱮᱭᱟᱜ ᱠᱟᱱᱟ, ᱜᱳᱞᱰ ᱨᱮᱭᱟᱜ, ᱥᱚᱱᱟ ᱨᱮᱭᱟᱜ ᱫᱚᱛᱚ ᱯᱮᱱᱴ᱾ ᱟᱨ ᱡᱟᱦᱟᱸ ᱤᱧᱤᱧ ᱢᱮᱱᱮᱫ ᱛᱟᱦᱮᱸᱫ ᱡᱮ ᱟᱯᱮ ᱫᱷᱟᱹᱨᱛᱤ ᱨᱮᱭᱟᱜ ᱡᱚᱛᱚ ᱠᱷᱚᱱ ᱢᱟᱨᱟᱝ ᱡᱟᱦᱟᱸ ᱢᱮᱱᱟᱜᱼᱟ, ᱪᱮᱫ ᱠᱚ ᱢᱮᱛᱟᱜᱼᱟ, ᱢᱩᱫᱟᱹᱢ, ᱚᱱᱟ ᱫᱚ ᱱᱚᱣᱟ ᱠᱟᱱᱟ᱾ ᱱᱚᱣᱟ ᱫᱚ ᱣᱟᱨᱞᱰ ᱨᱮᱭᱟᱜ ᱡᱚᱛᱚ ᱠᱷᱚᱱ ᱢᱟᱨᱟᱝ ᱢᱩᱫᱟᱹᱢ ᱠᱟᱱᱟ᱾ ᱱᱚᱣᱟ ᱨᱮᱭᱟᱜ ᱜᱤᱱᱤᱥ ᱵᱩᱠ ᱨᱮᱠᱚᱨᱰ ᱦᱚᱸ ᱢᱮᱱᱟᱜᱼᱟ᱾ ᱟᱨ ᱱᱚᱣᱟ ᱨᱮᱭᱟᱜ ᱣᱮᱴ ᱫᱚ ᱛᱤᱱᱟᱹᱜ ᱠᱟᱱᱟ, ᱱᱚᱰᱮ ᱯᱮ ᱯᱟᱲᱦᱟᱣ ᱫᱟᱲᱮᱭᱟᱜᱼᱟ ᱡᱚᱛᱚᱣᱟᱜ᱾ 61 ᱠᱤᱞᱳ ᱨᱮᱭᱟᱜ ᱥᱚᱱᱟ ᱟᱨ ᱪᱮᱫ ᱠᱚ ᱢᱮᱛᱟᱜᱼᱟ, ᱦᱤᱨᱟ ᱛᱮ ᱵᱮᱱᱟᱣ ᱟᱠᱟᱱᱟ᱾ ᱱᱚᱜᱼᱚᱭ ᱧᱮᱞ ᱯᱮ, ᱱᱚᱣᱟ ᱫᱚ ᱡᱚᱛᱚ ᱦᱤᱨᱟ ᱠᱟᱱᱟ, ᱰᱟᱭᱢᱚᱱᱰ ᱠᱟᱱᱟ, ᱟᱨ ᱱᱚᱣᱟ ᱫᱚ ᱡᱚᱛᱚ ᱥᱚᱱᱟ ᱠᱟᱱᱟ᱾ ᱛᱚ ᱪᱟᱦᱟᱣ ᱞᱮᱠᱷᱟᱱ ᱠᱚ ᱦᱚᱲ ᱠᱚ ᱠᱩᱢᱵᱽᱲᱩ ᱫᱟᱲᱮᱭᱟᱜᱼᱟ, ᱵᱟᱴ ᱱᱚᱰᱮ ᱠᱷᱚᱱ ᱠᱩᱢᱵᱽᱲᱩ ᱤᱫᱤ ᱱᱚᱣᱟ ᱫᱚ ᱢᱩᱥᱠᱤᱞ ᱜᱮᱭᱟ, ᱪᱮᱫᱟᱜ ᱥᱮ ᱜᱤᱱᱤᱥ ᱵᱩᱠ ᱨᱮᱠᱚᱨᱰ ᱢᱮᱱᱟᱜᱼᱟ ᱢᱟᱱᱮ᱾ ᱛᱚ ᱡᱟᱦᱟᱸ ᱛᱤᱥ ᱡᱟᱦᱟᱸᱭ ᱟᱯᱮ ᱠᱚ ᱠᱩᱞᱤ ᱯᱮᱭᱟ, ᱫᱷᱟᱹᱨᱛᱤ ᱨᱮᱭᱟᱜ ᱡᱚᱛᱚ ᱠᱷᱚᱱ ᱢᱟᱨᱟᱝ ᱢᱩᱫᱟᱹᱢ ᱫᱚ ᱚᱠᱟᱨᱮ ᱢᱮᱱᱟᱜᱼᱟ, ᱢᱮᱛᱟ ᱠᱚ ᱯᱮ ᱫᱩᱵᱟᱭ ᱨᱮ ᱢᱮᱱᱟᱜᱼᱟ᱾ ᱟᱨ ᱱᱚᱣᱟ ᱨᱮᱭᱟᱜ ᱣᱮᱴ ᱫᱚ ᱦᱩᱭᱩᱜ ᱠᱟᱱᱟ 63.856 ᱜᱨᱟᱢ᱾ ᱱᱚᱰᱮ ᱧᱮᱞ ᱯᱮ, ᱥᱚᱱᱟ ᱨᱮᱭᱟᱜ ᱪᱮᱫ ᱵᱟᱹᱱᱩᱜ ᱟᱹᱱᱤᱡ, ᱫᱚᱛᱚ ᱯᱮᱱᱴ ᱡᱚᱛᱚᱣᱟᱜ᱾ ᱛᱟᱯᱚᱨ ᱱᱚᱰᱮ ᱦᱚᱸᱯᱮ ᱧᱮᱞ ᱫᱟᱲᱮᱭᱟᱜᱼᱟ, ᱱᱚᱰᱮ ᱡᱚᱛᱚᱣᱟᱜ ᱥᱚᱱᱟ ᱨᱮᱭᱟᱜ ᱢᱮᱱᱟᱜᱼᱟ, ᱡᱚᱛᱚᱣᱟᱜ᱾ ᱢᱟᱥᱠ ᱯᱮ ᱢᱮᱱᱮᱫ ᱛᱟᱦᱮᱸᱫ ᱫᱚ, ᱢᱟᱥᱠ ᱯᱮ ᱧᱟᱢᱮᱫ ᱜᱮᱭᱟ, ᱧᱮᱞ ᱯᱮ ᱱᱚᱜᱼᱚᱭ ᱛᱟᱨᱟ᱾ ᱮᱠᱪᱩᱭᱮᱞᱤ ᱤᱧ ᱚᱱᱟ ᱥᱚᱱᱟ ᱢᱟᱨᱠᱮᱴ ᱠᱷᱚᱱᱤᱧ ᱨᱩᱣᱟᱹᱲ ᱮᱱᱟ᱾ ᱮᱠᱪᱩᱭᱮᱞᱤ ᱤᱧ ᱫᱚ ᱛᱤᱥ ᱦᱚᱸ ᱥᱚᱱᱟ ᱵᱟᱹᱧ ᱦᱚᱨᱚᱜ ᱫᱟᱲᱮᱭᱟᱜᱼᱟ, ᱪᱮ ᱤᱧ ᱡᱟᱦᱟᱸᱭ ᱵᱟᱹᱦᱩ ᱭᱟ ᱟᱞᱮ ᱯᱷᱮᱢᱮᱞᱤ ᱨᱮᱫᱚ ᱚᱠᱚᱭ ᱦᱚᱸ ᱵᱟᱠᱚ ᱦᱚᱨᱚᱜ ᱫᱟᱲᱮᱭᱟᱜᱼᱟ, ᱪᱮᱫᱟᱜ ᱥᱮ ᱟᱞᱮ ᱫᱚ ᱥᱚᱱᱟ ᱦᱟᱸᱥᱫᱟᱜ ᱠᱟᱱᱟᱞᱮ᱾ ᱟᱞᱮ ᱫᱚ ᱥᱚᱱᱟ ᱞᱮ ᱦᱚᱨᱚᱜ ᱮᱱᱠᱷᱟᱱ ᱚᱱᱟ ᱫᱚ ᱟᱫᱚᱜᱼᱟ᱾ Control, control. ᱥᱚᱱᱟ ᱫᱷᱚᱨᱮ ᱞᱮ ᱦᱚᱨᱚᱜ ᱠᱮᱭᱟ, ᱚᱱᱟ ᱟᱫᱚᱜᱼᱟ᱾ ᱛᱚ ᱚᱱᱠᱟ ᱢᱮᱱᱟᱜᱼᱟ, ᱡᱟᱦᱟᱸᱭ ᱡᱟᱦᱟᱸ ᱞᱮᱠᱟ, ᱜᱩᱣᱟᱹ ᱦᱮᱢᱵᱨᱚᱢ ᱫᱚ ᱜᱩᱣᱟᱹ ᱵᱟᱠᱚ ᱡᱚᱢᱟ, ᱚᱱᱠᱟ ᱜᱮ ᱡᱚᱛᱚ ᱦᱚᱲᱟᱜ ᱢᱚᱛᱞᱚᱵ ᱡᱟᱦᱟᱸ ᱯᱟᱹᱨᱤᱥ ᱢᱮᱱᱟᱜᱼᱟ, ᱚᱱᱟ ᱥᱟᱶᱛᱮ ᱠᱟᱱᱮᱠᱴ ᱢᱮᱱᱟᱜᱼᱟ ᱡᱚᱛᱚ ᱡᱤᱱᱤᱥ᱾ शाहरुख खान का फैन है। कौन? शाहरुख खान के साथ ही आता है। ᱟᱪᱪᱷᱟ, ᱛᱚ ᱚᱱᱠᱟ ᱢᱮᱱᱟᱜᱼᱟ᱾ ᱟᱨ ᱪᱮᱫ ᱤᱧ ᱞᱟᱹᱭᱮᱫ ᱛᱟᱦᱮᱸᱫ? ᱦᱳᱭ, ᱟᱞᱮ ᱫᱚ ᱛᱤᱥ ᱦᱚᱸ ᱥᱚᱱᱟ ᱵᱟᱞᱮ ᱦᱚᱨᱚᱜ ᱫᱟᱲᱮᱭᱟᱜᱼᱟ᱾ ᱟᱨ ᱮᱠᱪᱩᱭᱮᱞᱤ ᱥᱚᱱᱟ ᱨᱮᱭᱟᱜ ᱯᱨᱟᱭᱤᱥ ᱠᱟᱛᱷᱟ ᱫᱷᱚᱨᱚ ᱱᱚᱰᱮᱧ ᱢᱮᱱᱟ, ᱛᱚ ᱟᱯᱮ ᱱᱚᱰᱮ ᱠᱷᱚᱱ 50,000 ᱠᱷᱚᱱ ᱡᱟᱹᱥᱛᱤ ᱨᱮᱭᱟᱜ ᱥᱚᱱᱟ ᱵᱟᱯᱮ ᱤᱫᱤ ᱫᱟᱲᱮᱭᱟᱜᱼᱟ, ᱠᱟᱥᱴᱚᱢ ᱨᱮᱠᱚ ᱥᱟᱵ ᱯᱮᱭᱟ, ᱚᱱᱟ ᱢᱟ ᱢᱮᱱ ᱯᱨᱚᱵᱞᱮᱢ᱾ ᱟᱨ ᱟᱵᱚ ᱚᱱᱛᱮ ᱠᱷᱚᱱ ᱥᱟᱵ ᱠᱟᱜ ᱯᱮ, ᱯᱟᱨ ᱡᱟᱦᱟᱸ ᱛᱚᱞᱟ ᱢᱮᱱᱟᱜᱼᱟ, ᱢᱚᱛᱞᱚᱵ 10 ᱜᱨᱟᱢ ᱭᱟ ᱛᱤᱱᱟᱹᱜ ᱨᱮ ᱢᱤᱫ ᱛᱚᱞᱟ ᱦᱩᱭᱩᱜᱼᱟ ᱵᱟᱹᱧ ᱵᱟᱰᱟᱭᱟ᱾ ᱤᱧ ᱜᱟᱞᱢᱟᱨᱟᱣᱮᱫ ᱠᱚ ᱛᱟᱦᱮᱱᱟ, ᱚᱱᱟᱨᱮ ᱟᱯᱮ 6000 ᱭᱟ 7000 ᱨᱮᱭᱟᱜ ᱯᱨᱚᱯᱷᱤᱴ ᱛᱟᱯᱮ ᱦᱩᱭᱩᱜᱼᱟ, 6-7 ᱦᱟᱡᱟᱨ ᱠᱷᱚᱱ 8000 ᱴᱟᱠᱟ ᱨᱮᱭᱟᱜ᱾ ᱛᱚ ᱚᱱᱠᱟ ᱢᱮᱱᱟᱜᱼᱟ, ᱡᱟᱹᱥᱛᱤ ᱫᱚ ᱢᱟᱱᱮ ᱩᱱᱟᱹᱜ ᱤᱭᱟᱹ ᱵᱟᱹᱱᱩᱜ ᱟᱹᱱᱤᱡ᱾ ᱫᱷᱚᱨᱚ ᱟᱯᱮ ᱮᱠᱥᱴᱨᱟ ᱡᱟᱹᱥᱛᱤ ᱥᱚᱱᱟ ᱦᱩᱱᱟᱹᱝ ᱯᱮ ᱤᱫᱤᱭᱟ, ᱮᱱᱠᱷᱟᱱ ᱫᱚ ᱯᱷᱟᱭᱫᱟ ᱢᱮᱱᱟᱜᱼᱟ᱾ ᱛᱚ ᱠᱟᱥᱴᱚᱢ ᱨᱮ ᱫᱷᱚᱨᱚ ᱡᱟᱹᱥᱛᱤ ᱥᱚᱱᱟ ᱤᱫᱤ ᱡᱚᱠᱷᱚᱱ ᱠᱚ ᱥᱟᱵ ᱠᱮᱫ ᱯᱮᱭᱟ, ᱯᱨᱚᱵᱞᱮᱢᱚᱜᱼᱟ᱾ ᱛᱚ ᱡᱚᱠᱷᱚᱱ ᱜᱮ ᱥᱚᱱᱟ ᱯᱮ ᱤᱫᱤᱭᱟ, ᱢᱟᱲᱟᱝ ᱧᱮᱞ ᱯᱮ ᱤᱫᱤ ᱨᱮᱭᱟᱜ ᱯᱨᱚᱥᱮᱥ ᱪᱮᱫ ᱠᱟᱱᱟ ᱪᱮᱫ ᱵᱟᱝᱟ, ᱠᱟᱥᱴᱚᱢ ᱪᱟᱨᱡᱮᱥ ᱪᱮᱫ ᱠᱚ ᱞᱟᱜᱟᱜᱼᱟ ᱚᱱᱟ ᱠᱚ, ᱛᱟᱨᱯᱚᱨᱮ ᱟᱯᱮ ᱥᱚᱱᱟ ᱤᱫᱤ ᱯᱮ᱾ ᱟᱨ ᱰᱟᱭᱨᱮᱠᱴ ᱱᱚᱰᱮ ᱠᱷᱚᱱ ᱠᱤᱨᱤᱧ ᱠᱟᱛᱮ ᱰᱟᱭᱨᱮᱠᱴ ᱦᱚᱸ ᱵᱟᱯᱮ ᱤᱫᱤ ᱫᱟᱲᱮᱭᱟᱜᱼᱟ᱾ ᱟᱯᱮ ᱮᱭᱟᱨᱯᱳᱨᱴ ᱨᱮ ᱫᱮᱠᱷᱟᱣ ᱦᱩᱭ ᱟᱯᱮᱭᱟ, ᱚᱸᱰᱮ ᱠᱷᱚᱱ ᱟᱯᱮ ᱠᱤᱪᱷᱩ ᱜᱟᱱ ᱨᱤᱴᱟᱨᱱ ᱯᱮ ᱧᱟᱢᱟ, ᱴᱮᱠᱥ ᱨᱤᱴᱟᱨᱱ ᱚᱠᱟ ᱪᱮᱫ ᱠᱚᱪᱚ ᱨᱤᱴᱟᱨᱱ ᱢᱟᱱᱤ ᱠᱚ ᱮᱢᱚᱜᱼᱟ, ᱡᱟᱦᱟᱸ ᱴᱮᱠᱥ ᱨᱤᱴᱟᱨᱱ ᱢᱟᱱᱤ ᱠᱚ ᱚᱸᱰᱮ ᱟᱯᱮ ᱯᱮ ᱫᱮᱠᱷᱟᱣ ᱞᱮᱠᱷᱟᱱ ᱚᱸᱰᱮ ᱠᱷᱚᱱ ᱯᱮ ᱧᱟᱢᱟ᱾ ᱱᱚᱰᱮ ᱰᱟᱭᱨᱮᱠᱴ ᱫᱚ ᱰᱤᱥᱠᱟᱣᱩᱱᱴ ᱫᱚ ᱛᱤᱱᱟᱹᱜ, 6% ᱜᱟᱱ ᱱᱚᱰᱮ ᱠᱷᱚᱱ ᱰᱤᱥᱠᱟᱣᱩᱱᱴ ᱠᱚ ᱮᱢᱟ ᱯᱮᱭᱟ ᱯᱟᱞᱮᱫ ᱱᱚᱰᱮ᱾ ᱛᱟᱨᱯᱚᱨᱮ ᱵᱟᱫ ᱵᱟᱹᱠᱤ ᱫᱚ ᱦᱟᱱᱛᱮ ᱨᱮ ᱥᱮᱱ ᱠᱟᱛᱮ ᱢᱟᱱᱮ ᱮᱭᱟᱨᱯᱳᱨᱴ ᱨᱮᱠᱚ ᱮᱢᱟ ᱯᱮᱭᱟ᱾ ᱚᱱᱠᱟ ᱪᱮᱫ ᱪᱚ ᱯᱨᱚᱥᱮᱥ ᱢᱮᱱᱟᱜᱼᱟ, ᱤᱧ ᱦᱚᱸ ᱯᱨᱚᱯᱟᱨᱞᱤ ᱵᱟᱹᱧ ᱵᱟᱲᱟᱭᱟ᱾ ᱟᱨ ᱥᱚᱱᱟ ᱫᱚᱠᱟᱱ ᱵᱷᱤᱛᱤᱨ ᱨᱮ ᱯᱟᱨᱢᱤᱴ ᱵᱟᱠᱚ ᱮᱢᱟ ᱫᱤᱧᱟ ᱵᱷᱤᱰᱤᱭᱳ ᱵᱮᱱᱟᱣ᱾ ᱟᱨ ᱤᱧ ᱪᱮᱫ ᱤᱧ ᱢᱮᱱᱮᱫᱼᱟ, ᱛᱮᱦᱮᱧ, ᱦᱚᱞᱟ ᱛᱟᱵᱚᱱ 3 ᱞᱟᱠᱷ ᱥᱟᱵᱥᱠᱨᱟᱭᱵᱟᱨ ᱠᱚ ᱠᱚᱢᱯᱞᱤᱴ ᱟᱠᱟᱱᱟ, ᱚᱱᱟ ᱠᱷᱟᱹᱛᱤᱨ ᱟᱭᱢᱟ ᱟᱭᱢᱟ ᱥᱟᱨᱦᱟᱣ᱾ ᱟᱨ ᱱᱚᱝᱠᱟ ᱜᱮ ᱢᱟᱲᱟᱝ ᱥᱮᱫ ᱟᱹᱰᱤᱜᱟᱱ ᱥᱟᱵᱥᱠᱨᱟᱭᱵᱟᱨ ᱠᱚ ᱦᱩᱭᱩᱜ ᱢᱟ ᱛᱟᱵᱚᱱ, ᱤᱧ ᱟᱥᱟᱭᱮᱫ ᱟᱹᱧ᱾ ᱟᱨ ᱮᱱᱠᱷᱟᱱ ᱪᱮᱫ ᱢᱟᱥᱮ, ᱱᱤᱛᱚᱝ ᱧᱮᱞ ᱯᱮ, ᱤᱧ ᱫᱤᱱ ᱥᱟᱨᱟ ᱴᱨᱟᱵᱷᱮᱞ ᱠᱮᱜ ᱟᱹᱧ, ᱱᱤᱛᱚᱝ ᱥᱮᱱ ᱠᱟᱛᱮ ᱧᱤᱫᱟᱹ 8 ᱵᱟᱡᱟᱜ ᱠᱟᱱᱟ, ᱫᱟᱠᱟᱧ ᱪᱚᱸᱫᱟᱭᱟ, ᱫᱟᱠᱟᱧ ᱡᱚᱢᱟ, ᱵᱷᱤᱰᱤᱭᱳ 3-4 ᱜᱷᱚᱱᱴᱟᱧ ᱮᱰᱤᱴᱤᱝᱟ, ᱟᱯᱞᱳᱰᱟᱹᱧ, ᱧᱤᱫᱟᱹ 4-5 ᱵᱟᱡᱮᱧ ᱡᱟᱹᱯᱤᱫᱟ, ᱥᱮᱛᱟᱜ ᱥᱮᱛᱟᱜ ᱟᱨᱦᱚᱸ ᱵᱮᱨᱮᱫ ᱠᱟᱛᱮ ᱜᱟᱯᱟ ᱵᱟᱠᱷᱨᱟ ᱯᱞᱟᱱ ᱦᱩᱭᱟᱹᱧᱟ, ᱜᱟᱯᱟ ᱪᱮᱫ ᱤᱧ ᱪᱤᱠᱟᱹᱭᱟ, ᱟᱨᱦᱚᱸ ᱜᱟᱯᱟ ᱫᱤᱱ ᱜᱚᱴᱟᱧ ᱫᱟᱬᱟᱱᱟ, ᱟᱨᱦᱚᱸ ᱦᱮᱡ ᱠᱟᱛᱮ ᱮᱰᱤᱴᱤᱝ ᱟᱹᱧ᱾ ᱛᱚ ᱫᱤᱱ ᱰᱮᱞᱤ ᱫᱷᱚᱨᱚ ᱵᱷᱤᱰᱤᱭᱳ ᱵᱟᱹᱧ ᱯᱚᱠᱟᱣᱟ, ᱤᱧᱟᱹᱜ ᱡᱟᱦᱟᱸ ᱤᱱᱠᱟᱢ ᱢᱮᱱᱟᱜᱼᱟ ᱚᱱᱟ ᱟᱹᱰᱤ ᱠᱚᱢ ᱦᱤᱡᱩᱜᱼᱟ ᱢᱟᱹᱦᱤᱱᱟᱹ ᱨᱮ, ᱡᱟᱦᱟᱸ ᱠᱷᱟᱹᱛᱤᱨ ᱠᱤ ᱤᱧ ᱟᱨᱦᱚᱸ ᱴᱨᱟᱵᱷᱮᱞ ᱵᱟᱹᱧ ᱫᱟᱲᱮᱭᱟᱜᱼᱟ᱾ ᱟᱨ ᱱᱤᱛᱚᱝ ᱦᱚᱸ ᱢᱟᱱᱮ ᱡᱟᱦᱟᱸ ᱛᱤᱱᱟᱹᱜ ᱯᱩᱭᱥᱟᱹ ᱦᱤᱡᱩᱜ ᱠᱟᱱᱟ ᱚᱱᱟ ᱨᱮᱦᱚᱸ ᱟᱹᱰᱤ ᱜᱟᱱ ᱡᱤᱱᱤᱥ ᱨᱮ ᱠᱚᱢᱯᱨᱳᱢᱟᱭᱤᱡᱽ ᱦᱩᱭᱟᱹᱧ ᱠᱟᱱᱟ, ᱡᱚᱢ ᱧᱩ ᱱᱤᱡᱮ ᱪᱚᱸᱫᱟ ᱦᱩᱭᱟᱹᱧ ᱠᱟᱱᱟ, ᱡᱚᱛᱚ ᱡᱤᱱᱤᱥ ᱭᱟ ᱴᱮᱠᱥᱤ ᱡᱟᱭᱜᱟ ᱨᱮ ᱢᱮᱴᱨᱳ ᱤᱭᱩᱡᱽ ᱦᱩᱭᱟᱹᱧ ᱠᱟᱱᱟ, ᱴᱟᱭᱤᱢᱞᱤ ᱢᱟᱱᱮ ᱤᱧᱟᱹᱜ ᱴᱟᱭᱤᱢ ᱴᱮᱵᱩᱞ ᱤᱧᱟᱹᱜ ᱩᱭᱦᱟᱹᱨ ᱦᱤᱥᱟᱹᱵ ᱫᱚ ᱵᱟᱭ ᱦᱩᱭᱩᱜ ᱠᱟᱱᱟ᱾ ᱛᱚ ᱜᱟᱯᱟ ᱰᱮᱴ ᱨᱮ ᱫᱷᱚᱨᱚ ᱟᱹᱰᱤ ᱡᱟᱹᱥᱛᱤ ᱟᱵᱚᱨᱮᱱ ᱥᱟᱵᱥᱠᱨᱟᱭᱵᱟᱨ ᱠᱚ ᱛᱟᱦᱮᱱᱟ, ᱵᱷᱟᱹᱜᱤ ᱯᱩᱭᱥᱟᱹ ᱦᱤᱡᱩᱜᱼᱟ, ᱮᱱᱠᱷᱟᱱ ᱡᱟᱦᱟᱸᱭ ᱜᱮ ᱤᱧ ᱢᱟᱱᱮ ᱨᱤᱥᱟᱨᱪ ᱵᱟᱠᱷᱨᱟ ᱢᱤᱫᱴᱟᱝ ᱜᱤᱫᱽᱨᱟᱹᱧ ᱫᱚᱦᱚᱭᱟ, ᱡᱟᱦᱟᱸᱭ ᱫᱚ ᱳᱰᱤᱥᱟ ᱨᱮ ᱤᱱᱰᱤᱭᱟ ᱨᱮ ᱛᱟᱦᱮᱸ ᱠᱟᱛᱮ ᱨᱤᱥᱟᱨᱪ ᱡᱟᱦᱟᱸ ᱴᱚᱯᱤᱠ ᱪᱮᱛᱟᱱ ᱨᱮ ᱤᱧ ᱵᱷᱤᱰᱤᱭᱳᱧ ᱵᱮᱱᱟᱣᱟ, ᱪᱮᱫ ᱤᱧ ᱞᱟᱹᱭᱟ, ᱥᱠᱨᱤᱯᱴᱤᱝ ᱠᱟᱛᱮ ᱵᱷᱮᱡᱟ ᱟᱹᱧᱟ᱾ ᱛᱚ ᱱᱚᱣᱟ ᱠᱚ ᱟᱹᱰᱤ ᱜᱟᱱ ᱡᱤᱱᱤᱥ ᱨᱮ ᱤᱧ ᱮᱠᱞᱟ ᱜᱮ ᱡᱚᱛᱚ ᱡᱤᱱᱤᱥ ᱤᱧ ᱠᱚᱨᱟᱣᱟ, ᱥᱩᱴᱤᱝ, ᱯᱞᱟᱱᱤᱝ, ᱡᱚᱛᱚ ᱡᱤᱱᱤᱥ ᱮᱵᱷᱨᱤᱰᱮ, ᱢᱟᱱᱮ ᱛᱮᱦᱮᱧ ᱫᱟᱬᱟ ᱠᱮᱜ ᱟᱹᱧ, ᱜᱟᱯᱟ ᱫᱟᱬᱟ, ᱟᱨ ᱰᱮᱞᱤ ᱤᱱᱴᱟᱨᱮᱥᱴᱤᱝ ᱵᱷᱤᱰᱤᱭᱳ ᱵᱮᱱᱟᱣ ᱦᱩᱭᱟᱹᱧ ᱠᱟᱱᱟ᱾ ᱛᱚ ᱟᱯᱮᱭᱟᱜ ᱥᱟᱯᱳᱨᱴ ᱱᱤᱦᱟᱹᱛ ᱡᱟᱹᱨᱩᱨᱤ ᱠᱟᱱᱟ, ᱥᱚᱢᱡᱷᱟᱹᱣ ᱮᱱᱟ ᱯᱮ ᱯᱟᱞᱮ ᱪᱮᱫ ᱤᱧ ᱞᱟᱹᱭᱮᱜᱼᱟ᱾ ᱛᱚ ᱪᱮᱱᱮᱞ ᱟᱹᱣᱨᱤ ᱯᱮ ᱥᱟᱵᱥᱠᱨᱟᱭᱤᱵ ᱠᱷᱟᱱ ᱱᱤᱛᱚᱝ ᱫᱷᱟᱹᱵᱤᱡ 3 ᱞᱟᱠᱷ ᱢᱮᱢᱵᱟᱨ ᱥᱟᱞᱟᱜ ᱢᱮᱥᱟᱜ ᱯᱮ, ᱪᱮᱱᱮᱞ ᱥᱟᱵᱥᱠᱨᱟᱭᱤᱵ ᱯᱮ, ᱟᱨ 4 ᱞᱟᱠᱷ 5 ᱞᱟᱠᱷ ᱦᱟᱱᱛᱮ ᱵᱚᱱ ᱵᱟᱲᱦᱟᱣ ᱤᱫᱤᱭᱟ᱾ ᱟᱨ ᱵᱷᱤᱰᱤᱭᱳ ᱥᱮᱭᱟᱨ ᱯᱮ, ᱵᱷᱤᱰᱤᱭᱳ ᱨᱮᱭᱟᱜ ᱢᱮᱱ ᱯᱟᱨᱴ ᱪᱮᱫ ᱤᱱᱴᱟᱨᱮᱥᱴᱤᱝ ᱯᱮ ᱵᱩᱡᱷᱟᱹᱣ ᱠᱮᱜᱼᱟ ᱚᱱᱟ ᱠᱚᱢᱮᱱᱴ ᱠᱟᱛᱮ ᱞᱟᱹᱭ ᱯᱮ, ᱤᱱᱯᱷᱚᱨᱢᱮᱥᱚᱱ ᱪᱮᱫ ᱛᱟᱦᱮᱸ ᱞᱮᱱᱟ ᱱᱚᱣᱟ ᱵᱷᱤᱰᱤᱭᱳ ᱨᱮ ᱱᱤᱦᱟᱹᱛ ᱠᱚᱢᱮᱱᱴ ᱠᱟᱛᱮ ᱞᱟᱹᱭ ᱯᱮ᱾ ᱢᱟ ᱛᱚᱵᱮ ᱠᱷᱟᱱ ᱡᱚᱦᱟᱨ ᱜᱮ, ᱧᱟᱯᱟᱢ ᱟᱵᱚᱱ ᱱᱮᱠᱥᱴ ᱵᱷᱤᱰᱤᱭᱳ ᱨᱮ᱾